ᱥᱮᱨᱮᱧ ᱠᱚ ᱨᱮᱭᱟᱜ ᱥᱮᱨᱮᱧ, ᱥᱩᱞᱮᱢᱟᱱᱟᱜ ᱥᱚᱨᱚᱥ ᱥᱮᱨᱮᱧ ᱠᱚ᱾ ᱚᱱᱚᱨᱚᱢ᱾ ᱢᱩᱞ ᱤᱵᱨᱟᱱᱤ ᱯᱟᱴ ᱨᱮ ᱱᱚᱣᱟ ᱠᱟᱹᱴᱤᱡ ᱯᱩᱛᱷᱤ ᱨᱮᱭᱟᱜ ᱜᱩᱴ ᱠᱟᱛᱷᱟ ᱫᱚ ᱱᱚᱣᱟ ᱠᱟᱱᱟ᱾ ᱥᱩᱞᱮᱢᱟᱱᱟᱜ ᱥᱮᱨᱮᱧ ᱠᱚ ᱨᱮᱭᱟᱜ ᱥᱮᱨᱮᱧ᱾ ᱮᱴᱟᱜ ᱯᱩᱛᱷᱤ ᱞᱮᱠᱟ ᱦᱮᱡ ᱟᱹᱜᱩ ᱟᱠᱟᱱ ᱞᱮᱠᱟᱛᱮ ᱱᱚᱰᱮ ᱦᱚᱸ ᱚᱞᱚᱜᱤᱡ ᱟᱜ ᱧᱩᱛᱩᱢ ᱫᱚ ᱥᱩᱞᱮᱢᱟᱱᱟᱜ ᱠᱟᱱᱟ᱾ ᱤᱵᱨᱟᱱᱤ ᱵᱟᱭᱵᱮᱞ ᱨᱮ ᱥᱚᱨᱚᱥ ᱥᱮᱨᱮᱧ ᱫᱚ ᱟᱹᱠᱤᱞ ᱨᱮᱭᱟᱜ ᱯᱩᱛᱷᱤ ᱨᱮ ᱡᱟᱭᱜᱟᱭ ᱧᱟᱢ ᱟᱠᱟᱫᱟ᱾ ᱱᱚᱣᱟ ᱯᱩᱛᱷᱤ ᱫᱚ ᱱᱚᱝᱠᱟᱱ ᱫᱩᱞᱟᱹᱲ ᱥᱮᱨᱮᱧ ᱨᱮᱭᱟᱜ ᱵᱚᱱᱫᱚᱵᱚᱥ ᱪᱤᱱᱦᱟᱹ ᱠᱟᱱᱟ, ᱚᱱᱮ ᱚᱱᱟᱨᱮ ᱵᱟᱹᱦᱩ ᱡᱟᱶᱟᱭᱟᱜ ᱠᱩᱯᱩᱞᱤ ᱟᱨ ᱨᱚᱲ ᱨᱩᱣᱟᱹᱲ ᱚᱞ ᱟᱠᱟᱱ᱾ ᱥᱚᱨᱚᱥ ᱥᱮᱨᱮᱧ ᱨᱮᱭᱟᱜ ᱠᱟᱛᱷᱟ ᱫᱚ ᱟᱭᱢᱟ ᱪᱤᱱᱦᱟᱹ ᱥᱮ ᱨᱩᱯ ᱛᱮ ᱦᱩᱭᱩᱜ ᱠᱟᱱᱟ᱾ ᱟᱫᱚᱢ ᱦᱚᱲᱟᱜ ᱦᱩᱫᱤᱥ ᱵᱤᱪᱟᱹᱨ ᱛᱮ ᱫᱚᱠᱚ ᱢᱮᱱ ᱮᱫᱟ, ᱱᱚᱣᱟ ᱫᱚ ᱵᱟᱯᱞᱟ ᱵᱤᱦᱟᱹ ᱨᱮ ᱥᱮᱨᱮᱧᱚᱜ ᱥᱮᱨᱮᱧ ᱠᱟᱱᱟ᱾ ᱥᱮᱫᱟᱭ ᱨᱮᱭᱟᱜ ᱱᱤᱭᱚᱢ ᱞᱮᱠᱟᱛᱮ ᱱᱚᱣᱟ ᱫᱚ ᱜᱷᱟᱱᱮ ᱜᱷᱟᱱᱮ ᱨᱚᱲ ᱫᱚᱲᱦᱟᱣ ᱟᱠᱟᱱᱟ ᱡᱮ ᱤᱥᱥᱚᱨ ᱟᱨ ᱡᱤᱦᱩᱫᱤ ᱡᱟᱹᱛ ᱛᱟᱞᱟ ᱨᱮᱭᱟᱜ ᱥᱚᱢᱵᱚᱱᱫᱷ ᱫᱚ ᱵᱟᱹᱦᱩ ᱡᱟᱶᱟᱭ ᱞᱮᱠᱟ ᱠᱚ ᱩᱫᱩᱜ ᱟᱠᱟᱫᱟ᱾ ᱚᱱᱟ ᱤᱭᱟᱹ ᱛᱮᱜᱮ ᱛᱤᱱᱨᱮ ᱡᱤᱦᱩᱫᱤ ᱡᱟᱹᱛ ᱠᱚ ᱯᱨᱚᱵᱷᱩ ᱤᱥᱥᱚᱨ ᱮᱴᱟᱜ ᱫᱮᱵ ᱠᱚᱣᱟᱜ ᱢᱩᱨᱛᱤ ᱠᱚ ᱥᱮᱵᱟᱣᱟᱫᱟ, ᱚᱸᱰᱮ ᱩᱱᱠᱩ ᱫᱚ ᱞᱚᱴ ᱜᱷᱩᱴᱤ ᱠᱚ ᱢᱮᱱ ᱦᱚᱪᱚᱭᱮᱱᱟ᱾ ᱥᱮᱨᱮᱧ ᱠᱚ ᱨᱮᱭᱟᱜ ᱥᱮᱨᱮᱧ, ᱯᱟᱹᱦᱤᱞ ᱦᱟᱹᱴᱤᱧ, ᱥᱩᱞᱮᱢᱟᱱᱟᱜ ᱥᱮᱨᱮᱧ ᱠᱚ ᱨᱮᱭᱟᱜ ᱥᱮᱨᱮᱧ, ᱧᱟᱯᱟᱢᱚᱜ ᱨᱮᱭᱟᱜ ᱥᱟᱱᱟ ᱵᱟᱹᱦᱩ ᱠᱩᱲᱤ᱾ ᱩᱱᱤ ᱫᱚ ᱟᱭᱟᱜ ᱢᱚᱪᱟ ᱨᱮᱭᱟᱜ ᱪᱚᱜ ᱠᱚᱛᱮ ᱤᱧᱮ ᱪᱚᱜ ᱟᱹᱧ ᱢᱟ, ᱮᱱᱛᱮ ᱟᱢᱟᱜ ᱫᱩᱞᱟᱹᱲ ᱫᱚ ᱫᱟᱠ ᱨᱟᱥᱟ ᱠᱷᱚᱱ ᱫᱚ ᱡᱟᱹᱥᱛᱤ ᱜᱮ ᱥᱚᱨᱚᱥᱟ᱾ ᱟᱢᱟᱜ ᱚᱡᱚᱜ ᱥᱚ ᱥᱩᱱᱩᱢ ᱨᱮᱭᱟᱜ ᱥᱚ ᱫᱚ ᱟᱹᱰᱤ ᱢᱚᱡᱽ ᱜᱮᱭᱟ᱾ ᱟᱢᱟᱜ ᱧᱩᱛᱩᱢ ᱫᱚ ᱥᱚ ᱥᱩᱱᱩᱢ ᱨᱮᱭᱟᱜ ᱥᱚ ᱯᱟᱥᱱᱟᱣ ᱞᱮᱠᱟ ᱠᱟᱱᱟ᱾ ᱚᱱᱟ ᱤᱭᱟᱹᱛᱮ ᱰᱟᱺᱜᱩᱣᱟᱹ ᱠᱩᱲᱤ ᱠᱚ ᱟᱢ ᱠᱚ ᱫᱩᱞᱟᱹᱲᱮᱫ ᱢᱮᱭᱟ᱾ ᱤᱧ ᱫᱚ ᱟᱢ ᱥᱟᱶᱛᱮ ᱤᱫᱤᱭᱤᱧ ᱢᱮ᱾ ᱫᱮᱞᱟᱝ ᱞᱟᱝ ᱫᱟᱹᱲᱟ᱾ ᱨᱟᱡᱟ ᱫᱚ ᱟᱭᱟᱜ ᱠᱟᱸᱫᱷᱟ ᱛᱮ ᱤᱧᱮ ᱤᱫᱤ ᱟᱠᱟᱫᱤᱧᱟᱹ᱾ ᱟᱢ ᱫᱚ ᱟᱞᱮᱭᱟᱜ ᱨᱟᱹᱥᱠᱟᱹ ᱟᱨ ᱦᱩᱞᱟᱹᱥ ᱜᱮ᱾ ᱟᱞᱮ ᱫᱚ ᱫᱟᱠ ᱨᱟᱥᱟ ᱠᱷᱚᱱ ᱦᱚᱸ ᱡᱟᱹᱥᱛᱤ ᱟᱢᱟᱜ ᱫᱩᱞᱟᱹᱲ ᱜᱮᱞᱮ ᱥᱟᱨᱦᱟᱣ ᱛᱟᱢᱟ᱾ ᱟᱢ ᱫᱚ ᱴᱷᱤᱠ ᱜᱮᱠᱚ ᱫᱩᱞᱟᱹᱲᱮᱫ ᱢᱮᱭᱟ᱾ ᱵᱟᱹᱦᱩ ᱠᱩᱲᱤ᱾ ᱮ ᱡᱮᱨᱩᱥᱟᱞᱮᱢ ᱨᱮᱱ ᱠᱩᱲᱤ ᱠᱚ, ᱠᱮᱫᱟᱨ ᱨᱮᱭᱟᱜ ᱛᱟᱹᱢᱵᱩ ᱞᱮᱠᱟ, ᱥᱩᱞᱮᱢᱟᱱᱟᱜ ᱛᱟᱹᱢᱵᱩ ᱨᱮᱭᱟᱜ ᱚᱨᱣᱟᱞ ᱞᱮᱠᱟ, ᱤᱧ ᱫᱚᱧ ᱦᱮᱸᱫᱮ ᱜᱮᱭᱟ, ᱮᱱᱦᱚᱸ ᱢᱚᱡᱽ ᱜᱤᱧ ᱧᱮᱞᱚᱜ ᱠᱟᱱᱟ᱾ ᱤᱧᱤᱧ ᱦᱮᱸᱫᱮ ᱤᱭᱟᱹ ᱛᱮᱫᱚ ᱤᱧ ᱫᱚ ᱱᱤᱦᱟᱹᱛ ᱫᱚ ᱟᱞᱚᱢ ᱵᱩᱡᱷᱟᱹᱣᱤᱧᱟᱹ᱾ ᱥᱤᱧ ᱪᱟᱸᱫᱚ ᱜᱮ ᱤᱧ ᱫᱚ ᱦᱮᱸᱫᱮ ᱟᱠᱟᱫᱤᱧᱟᱹ᱾ ᱤᱧ ᱨᱮᱱ ᱱᱤᱡ ᱵᱚᱭᱦᱟ ᱫᱚ ᱵᱟᱠᱚ ᱠᱩᱥᱤᱭᱟᱹᱧ ᱠᱟᱱ ᱛᱟᱦᱮᱸ ᱠᱟᱱᱟ᱾ ᱩᱱᱠᱩ ᱫᱚ ᱤᱧ ᱫᱟᱨᱠᱷᱟ ᱵᱟᱜᱽᱣᱟᱱ ᱠᱚ ᱦᱚᱨᱦᱚ ᱦᱚᱪᱚ ᱠᱤᱫᱤᱧᱟ᱾ ᱱᱚᱝᱠᱟ ᱞᱮᱠᱟ ᱤᱧ ᱫᱚ ᱤᱧᱟᱹᱜ ᱫᱟᱨᱠᱷᱟ ᱵᱟᱜᱽᱣᱟᱱ ᱵᱟᱹᱧ ᱦᱚᱨᱦᱚ ᱞᱮᱫᱟ᱾ ᱮ ᱤᱧ ᱨᱮᱱ ᱫᱩᱞᱟᱹᱲᱤᱭᱟᱹ, ᱞᱟᱹᱭᱟᱹᱧ ᱢᱮ ᱡᱮ ᱟᱢ ᱫᱚ ᱟᱢᱨᱮᱱ ᱯᱟᱞ ᱠᱚ ᱚᱠᱟᱨᱮᱢ ᱟᱹᱛᱤᱧᱮᱫ ᱠᱚᱣᱟ? ᱟᱨ ᱟᱢᱨᱮᱱ ᱵᱷᱤᱰᱤ ᱠᱚ ᱛᱤᱠᱤᱱ ᱡᱚᱠᱷᱮᱡ ᱚᱠᱟᱨᱮᱢ ᱡᱤᱨᱟᱹᱣ ᱦᱚᱪᱚ ᱠᱚᱣᱟ? ᱡᱮᱢᱚᱱ ᱟᱢᱨᱮᱱ ᱜᱟᱛᱮ ᱠᱚᱨᱮᱱ ᱯᱟᱞ ᱴᱷᱮᱱ ᱤᱧ ᱫᱚ ᱴᱩᱴᱩᱨᱤ ᱠᱟᱱ ᱢᱟᱹᱭᱡᱩ ᱞᱮᱠᱟ ᱠᱟᱞᱟᱝ ᱰᱚᱞᱟᱝ ᱫᱟᱬᱟ ᱵᱟᱲᱟᱭ ᱟᱞᱚ ᱦᱩᱭᱩᱜ ᱛᱤᱧ᱾ ᱮ ᱢᱚᱡᱽ ᱩᱛᱟᱹᱨᱤᱡ, ᱡᱩᱫᱤ ᱟᱢ ᱫᱚ ᱵᱟᱢ ᱵᱟᱰᱟᱭ ᱠᱷᱟᱱ, ᱛᱚᱵᱮ ᱵᱷᱤᱰᱤ ᱠᱚᱣᱟᱜ ᱯᱟᱸᱡᱟ ᱧᱮᱞ ᱠᱟᱛᱮ ᱪᱟᱞᱟᱜ ᱢᱮ ᱟᱨ ᱜᱩᱯᱤ ᱠᱚᱣᱟᱜ ᱛᱟᱹᱢᱵᱩ ᱴᱷᱮᱱ ᱟᱢᱨᱮᱱ ᱢᱮᱨᱚᱢ ᱠᱚ ᱟᱹᱛᱤᱧ ᱠᱚ᱾ ᱡᱟᱶᱟᱭ ᱠᱚᱲᱟ, ᱮ ᱤᱧ ᱨᱮᱱ ᱫᱩᱞᱟᱹᱲᱤᱭᱟᱹ ᱛᱤᱧ, ᱤᱧ ᱫᱚ ᱟᱢ ᱯᱷᱮᱨᱣᱟᱱᱟ ᱨᱟᱛ ᱜᱟᱹᱰᱤ ᱨᱮᱱ ᱥᱟᱫᱚᱢ ᱮᱸᱜᱟ ᱛᱩᱞᱩᱡ ᱤᱧ ᱡᱩᱨᱤ ᱢᱮᱭᱟ᱾ ᱟᱢᱟᱜ ᱡᱚᱦᱟ ᱫᱚ ᱠᱟᱱᱯᱷᱩᱨ ᱛᱮ ᱥᱟᱡᱟᱣ ᱟᱠᱟᱱ ᱟᱨ ᱟᱢᱟᱜ ᱦᱚᱴᱚᱜ ᱫᱚ ᱢᱟᱹᱱᱤᱠ ᱢᱟᱞᱟ ᱠᱚᱛᱮ ᱥᱟᱡᱟᱣ ᱟᱠᱟᱱᱟ᱾ ᱤᱧ ᱫᱚ ᱟᱢ ᱞᱟᱹᱜᱤᱫ ᱥᱚᱱᱟ ᱥᱟᱝᱠᱷᱟ ᱨᱩᱯᱟᱹ ᱨᱮᱭᱟᱜ ᱜᱟᱦᱱᱟ ᱜᱩᱲᱤᱭᱟᱹᱧ ᱵᱮᱱᱟᱣ ᱦᱚᱪᱚ ᱟᱢᱟ᱾ ᱵᱟᱹᱦᱩ, ᱛᱤᱱ ᱨᱮ ᱨᱟᱡᱟᱭ ᱡᱚᱡᱚᱢ ᱠᱟᱱᱟ, ᱤᱧᱟᱜ ᱥᱚ ᱥᱩᱱᱩᱢ ᱫᱚ ᱢᱚᱡᱽ ᱜᱮ ᱥᱚ ᱩᱰᱩᱠᱚᱜ ᱠᱟᱱᱟ᱾ ᱤᱧ ᱨᱮᱱ ᱫᱩᱞᱟᱹᱲᱤᱭᱟᱹ ᱫᱚ ᱤᱧᱟᱜ ᱛᱚᱣᱟ ᱠᱤᱱ ᱛᱟᱞᱟᱨᱮ ᱜᱚᱱᱫᱷᱚᱨᱚᱥ ᱛᱮ ᱯᱮᱨᱮᱡ ᱛᱷᱟᱹᱨ ᱞᱮᱠᱟᱭ ᱡᱤᱨᱟᱹᱣ ᱟᱠᱟᱱᱟ᱾ ᱤᱧ ᱨᱮᱱ ᱫᱩᱞᱟᱹᱲᱤᱭᱟᱹ ᱫᱚ ᱮᱱᱜᱮᱰᱤ ᱨᱮᱭᱟᱜ ᱫᱟᱨᱠᱷᱟ ᱵᱟᱜᱽᱣᱟᱱ ᱨᱮᱭᱟᱜ ᱢᱤᱦᱤᱱᱫᱤ ᱵᱟᱦᱟ ᱛᱷᱚᱯᱟ ᱞᱮᱠᱟᱱᱟ᱾ ᱡᱟᱶᱟᱭ, ᱛᱤᱱᱟᱹᱜ ᱢᱚᱡᱽ ᱜᱮᱭᱟᱢ ᱫᱩᱞᱟᱹᱲᱤᱭᱟᱹ ᱛᱤᱧ, ᱛᱤᱱᱟᱹᱜ ᱢᱚᱡᱽ᱾ ᱟᱢᱟᱜ ᱢᱮᱫ ᱫᱚ ᱯᱚᱛᱟᱢ ᱢᱮᱫ ᱞᱮᱠᱟᱜᱮ᱾ ᱵᱟᱹᱦᱩ, ᱛᱤᱱᱟᱹᱜ ᱢᱚᱡᱟᱢ ᱤᱧ ᱨᱮᱱ ᱫᱩᱞᱟᱹᱲᱤᱭᱟᱹ, ᱢᱚᱱ ᱠᱩᱥᱤᱜ ᱞᱮᱠᱟᱜᱮ᱾ ᱟᱨ ᱟᱞᱟᱝᱟᱜ ᱟᱴᱮᱫᱟᱜ ᱫᱚ ᱦᱟᱹᱨᱭᱟᱹᱲ ᱜᱷᱟᱥ ᱛᱷᱟᱹᱭ ᱞᱮᱠᱟ᱾ ᱟᱞᱮᱭᱟᱜ ᱚᱲᱟᱜ ᱨᱮᱭᱟᱜ ᱫᱷᱟᱨᱮᱱ ᱫᱚ ᱫᱮᱣᱫᱟᱨ ᱟᱨ ᱟᱞᱮᱭᱟᱜ ᱥᱮᱱᱮᱨ ᱫᱚ ᱥᱟᱱᱣᱟᱨ ᱨᱮᱭᱟᱜ ᱠᱟᱱᱟ᱾ ᱥᱮᱨᱮᱧ ᱠᱚ ᱨᱮᱭᱟᱜ ᱥᱮᱨᱮᱧ 8 ᱦᱟᱹᱴᱤᱧ ᱨᱮᱭᱟᱜ᱾ ᱚᱦᱟᱭ ᱠᱚᱲᱟ ᱵᱚᱭᱦᱟ ᱵᱟᱲᱮᱢ ᱛᱟᱦᱮᱱ ᱛᱤᱧ ᱠᱷᱟᱱ, ᱚᱠᱚᱭ ᱫᱚ ᱮᱸᱜᱟᱹᱧᱟ ᱛᱚᱣᱟᱭ ᱱᱩᱱᱩ ᱞᱮᱫ? ᱡᱩᱫᱤ ᱵᱟᱦᱨᱮ ᱨᱮᱧ ᱧᱟᱯᱟᱢ ᱞᱮᱢ ᱠᱷᱟᱱ, ᱤᱧ ᱫᱚ ᱟᱢᱤᱧ ᱪᱚᱜ ᱟᱢ ᱠᱮᱢᱟ, ᱟᱨ ᱤᱧ ᱫᱚ ᱚᱠᱚᱭ ᱦᱚᱸ ᱚᱦᱚ ᱠᱚ ᱱᱤᱥᱲᱟᱹᱣ ᱞᱤᱧᱟᱹ᱾ ᱤᱧ ᱫᱚ ᱟᱢᱟᱜ ᱛᱤ ᱥᱟᱵ ᱠᱟᱛᱮ ᱟᱢ ᱫᱚ ᱤᱧ ᱜᱚᱜᱚᱣᱟᱜ ᱚᱲᱟᱜ ᱛᱮᱧ ᱟᱹᱜᱩ ᱠᱮᱢᱟ᱾ ᱟᱢ ᱫᱚ ᱚᱸᱰᱮ ᱜᱮᱢ ᱪᱮᱫ ᱠᱤᱧᱟᱹ᱾ ᱤᱧ ᱫᱚ ᱟᱢ ᱵᱷᱮᱡᱟᱱ ᱟᱠᱟᱫ ᱫᱟᱠ ᱨᱟᱥᱟᱧ ᱧᱩ ᱚᱪᱚ ᱠᱮᱢᱟ ᱟᱨ ᱤᱧᱟᱜ ᱟᱱᱟᱨ ᱨᱮᱭᱟᱜ ᱨᱟᱥᱟ ᱜᱮ᱾ ᱩᱱᱤᱭᱟᱜ ᱞᱮᱸᱜᱟ ᱥᱩᱯᱩ ᱫᱚ ᱤᱧᱟᱜ ᱵᱚᱦᱚᱜ ᱞᱟᱛᱟᱨ ᱨᱮ ᱛᱟᱦᱮᱱ ᱠᱷᱟᱱ ᱟᱨ ᱩᱱᱤᱭᱟᱜ ᱡᱚᱡᱚᱢ ᱥᱩᱯᱩ ᱫᱚ ᱤᱧᱮ ᱦᱟᱹᱲᱩᱵ ᱞᱤᱧ ᱠᱷᱟᱱ᱾ ᱡᱟᱶᱟᱭ ᱠᱚᱲᱟ, ᱮ ᱡᱮᱨᱩᱥᱟᱞᱮᱢ ᱨᱮᱱ ᱠᱩᱲᱤ ᱠᱚ, ᱤᱧ ᱫᱚ ᱟᱯᱮᱧ ᱱᱮᱦᱚᱨ ᱟᱯᱮ ᱠᱟᱱᱟ, ᱫᱩᱞᱟᱹᱲ ᱫᱚ ᱩᱱ ᱦᱟᱹᱵᱤᱡ ᱟᱞᱚᱯᱮ ᱵᱩᱥᱠᱩᱭᱮᱭᱟ, ᱛᱤᱱ ᱦᱟᱹᱵᱤᱡ ᱚᱱᱟ ᱨᱮᱭᱟᱜ ᱥᱟᱹᱨᱤ ᱚᱠᱛᱮ ᱵᱟᱝ ᱦᱤᱡᱩᱜ᱾ ᱫᱩᱞᱟᱹᱲ ᱫᱚ ᱜᱩᱡᱩᱜ ᱞᱮᱠᱟ ᱫᱟᱲᱮᱭᱟᱱᱟ᱾ ᱪᱚᱲᱟᱝ, ᱟᱡᱨᱮᱱ ᱫᱩᱞᱟᱹᱲᱤᱭᱟᱹᱣᱟᱜ ᱛᱟᱨᱮᱱ ᱨᱮ ᱴᱮᱸᱰᱟᱨ ᱠᱟᱛᱮ ᱦᱟᱦᱟᱝᱠᱟᱨ ᱥᱮᱡ ᱠᱷᱚᱱ ᱫᱚ ᱚᱠᱚᱭᱮ ᱦᱤᱡᱩᱜ ᱠᱟᱱᱟ? ᱵᱟᱹᱦᱩ ᱠᱩᱲᱤ, ᱤᱧ ᱫᱚ ᱥᱮᱣ ᱫᱟᱨᱮ ᱵᱩᱴᱟᱹ ᱨᱮᱧ ᱮᱵᱷᱮᱱ ᱠᱮᱫ ᱢᱮᱭᱟ᱾ ᱚᱸᱰᱮ ᱜᱮ ᱟᱢ ᱜᱚᱜᱚ ᱫᱚ ᱟᱢ ᱠᱩᱠᱷᱤᱨᱤᱭᱮ ᱜᱟᱲᱦᱟᱣ ᱠᱮᱫ ᱢᱮᱭᱟ᱾ ᱱᱚᱸᱰᱮ ᱜᱮ ᱩᱱᱤ ᱫᱚ ᱟᱢ ᱤᱭᱟᱹᱛᱮᱭᱮ ᱵᱮᱫᱚᱱ ᱞᱮᱱᱟ ᱟᱨᱮ ᱡᱟᱱᱟᱢ ᱠᱮᱫ ᱢᱮᱭᱟ᱾ ᱢᱤᱫᱴᱮᱱ ᱢᱚᱦᱚᱨ ᱪᱷᱟᱯ ᱞᱮᱠᱟ ᱟᱢᱟᱜ ᱚᱱᱛᱚᱨ ᱨᱮ ᱫᱚᱦᱚᱭᱤᱧ ᱢᱮ, ᱢᱤᱫᱴᱮᱱ ᱢᱚᱦᱚᱨ ᱪᱷᱟᱯ ᱞᱮᱠᱟ ᱟᱢᱟᱜ ᱥᱩᱯᱩᱨ ᱨᱮᱜᱮ᱾ ᱮᱱᱛᱮ ᱫᱩᱞᱟᱹᱲ ᱫᱚ ᱢᱚᱨᱚᱱ ᱞᱮᱠᱟ ᱫᱟᱲᱮᱭᱟᱱ ᱜᱮᱭᱟ, ᱟᱨ ᱫᱩᱞᱟᱹᱲ ᱟᱡ ᱫᱚ ᱯᱟᱛᱟᱞᱯᱩᱨᱤ ᱞᱮᱠᱟ ᱫᱟᱲᱮᱭᱟᱱ ᱜᱮᱭᱟ᱾ ᱚᱱᱟ ᱨᱮᱭᱟᱜ ᱢᱟᱞᱠᱟᱣ ᱫᱚ ᱥᱮᱸᱜᱮᱞ ᱨᱮᱭᱟᱜ ᱢᱟᱞᱠᱟᱣ ᱠᱟᱱᱟ, ᱡᱩᱞ ᱨᱟᱠᱟᱵ ᱮᱱ ᱥᱮᱸᱜᱮᱞ ᱞᱮᱫ ᱜᱮ᱾ ᱟᱭᱢᱟ ᱫᱟᱜ ᱠᱚᱫᱚ ᱫᱩᱞᱟᱹᱲ ᱵᱟᱭ ᱤᱬᱤᱡ ᱫᱟᱲᱮᱭᱟᱜ ᱠᱟᱱᱟ, ᱟᱨ ᱵᱟᱝ ᱫᱚ ᱵᱟᱹᱰᱤ ᱫᱟᱜ ᱠᱚ ᱚᱱᱟᱭ ᱰᱩᱵᱟᱹ ᱫᱟᱲᱮᱭᱟᱜ ᱠᱟᱱ᱾ ᱡᱟᱦᱟᱸᱭ ᱦᱚᱲ ᱫᱩᱞᱟᱹᱲ ᱠᱤᱨᱤᱧ ᱞᱟᱹᱜᱤᱫ ᱟᱭᱟᱜ ᱚᱲᱟᱜ ᱨᱮᱭᱟᱜ ᱥᱟᱱᱟᱢ ᱫᱷᱚᱱᱮ ᱮᱢ ᱞᱮᱱᱠᱷᱟᱱ, ᱚᱱᱟ ᱫᱚᱠᱚ ᱱᱤᱦᱟᱹᱛ ᱠᱮᱭᱟ᱾ ᱵᱟᱹᱦᱩ ᱵᱚᱭᱦᱟ, ᱢᱤᱫᱴᱮᱱ ᱦᱩᱰᱤᱧ ᱢᱤᱥᱨᱟ ᱢᱮᱱᱟᱭ ᱛᱟᱞᱮᱭᱟ, ᱩᱱᱤᱭᱟᱜ ᱛᱚᱣᱟ ᱠᱤᱱ ᱜᱮ ᱟᱹᱣᱨᱤᱭᱟᱛᱟᱭᱟ᱾ ᱚᱠᱟ ᱦᱤᱞᱳᱜ ᱩᱱᱤ ᱨᱮᱱ ᱯᱮᱲᱟ ᱠᱚ ᱞᱟᱜᱟᱣᱜᱼᱟ, ᱮᱱ ᱦᱤᱞᱳᱜ ᱟᱞᱮ ᱫᱚ ᱟᱞᱮ ᱨᱮᱱ ᱢᱤᱥᱨᱟ ᱞᱟᱹᱜᱤᱫ ᱪᱮᱫ ᱞᱮ ᱪᱤᱠᱟᱹᱭᱟ? ᱡᱩᱫᱤ ᱯᱟᱹᱪᱨᱤ ᱛᱟᱦᱮᱱ ᱠᱷᱟᱱ, ᱟᱞᱮ ᱫᱚ ᱩᱱᱤ ᱪᱮᱛᱟᱱ ᱨᱮ ᱨᱩᱯᱟᱹ ᱨᱮᱭᱟᱜ ᱵᱷᱩᱨᱩᱡ ᱞᱮ ᱵᱮᱱᱟᱣ ᱠᱮᱭᱟ᱾ ᱡᱩᱫᱤ ᱫᱩᱣᱟᱹᱨ ᱮ ᱛᱟᱦᱮᱱ ᱠᱷᱟᱱ, ᱟᱞᱮ ᱫᱚ ᱩᱱᱤ ᱫᱮᱵᱽᱫᱟᱹᱨᱩ ᱠᱟᱴ ᱛᱚᱠᱛᱟᱞ ᱛᱮᱞᱮ ᱮᱴᱮᱫ ᱟᱹᱪᱩᱨ ᱠᱮᱭᱟ᱾ ᱵᱟᱹᱦᱩ, ᱤᱧ ᱫᱚᱧ ᱯᱟᱹᱪᱨᱤ ᱠᱟᱱᱟ ᱟᱨ ᱤᱧᱟᱜ ᱛᱚᱣᱟ ᱠᱤᱱ ᱫᱚ ᱟᱥᱚᱞ ᱨᱮ ᱵᱩᱨᱩᱡ ᱞᱮᱠᱟ ᱠᱟᱱᱟ᱾ ᱚᱱᱟ ᱤᱭᱟᱹᱛᱮ ᱤᱧ ᱫᱚ ᱩᱱᱤᱭᱟᱜ ᱢᱮᱫ ᱥᱟᱢᱟᱝ ᱨᱮᱫᱚᱧ ᱩᱱᱤ ᱠᱟᱱ ᱜᱮᱭᱟ, ᱚᱠᱚᱭ ᱫᱚ ᱥᱩᱞᱩᱠᱮ ᱟᱹᱜᱩᱭᱮᱫ ᱠᱟᱱ᱾ ᱡᱟᱶᱟᱭ, ᱵᱟᱞ ᱦᱟᱢᱚᱱ ᱨᱮ ᱥᱩᱞᱮᱢᱟᱱᱟᱜ ᱫᱟᱜ ᱵᱟᱜᱽᱣᱟᱱ ᱢᱮᱱᱟᱜ ᱛᱟᱭᱟ᱾ ᱩᱱᱤ ᱫᱚ ᱟᱭᱟᱜ ᱫᱟᱜ ᱵᱟᱜᱽᱣᱟᱱ ᱫᱚ ᱦᱚᱨᱦᱚ ᱠᱚᱭ ᱮᱢᱟ ᱠᱚ ᱠᱟᱱᱟ᱾ ᱢᱤᱢᱤᱫ ᱦᱚᱲ ᱚᱱᱟ ᱡᱚ ᱧᱩᱛᱩᱢ ᱛᱮ ᱨᱩᱯᱟᱹ ᱨᱮᱭᱟᱜ 1000 ᱥᱮᱠᱮᱞ ᱮᱢᱚᱜ ᱦᱩᱭᱩᱜ ᱛᱟᱠᱚᱣᱟ᱾ ᱢᱮᱱᱠᱷᱟᱱ ᱤᱧᱟᱜ ᱫᱟᱠᱷ ᱵᱟᱜᱽᱣᱟᱱ ᱫᱚ ᱤᱧᱟᱜ ᱠᱟᱱᱟ, ᱥᱩᱞᱮᱢᱟᱱ᱾ ᱱᱮ ᱦᱟᱛᱟᱣ ᱢᱮ ᱱᱚᱣᱟ 1000 ᱥᱮᱠᱮᱞ, ᱱᱚᱣᱟ ᱫᱚ ᱟᱢ ᱞᱟᱹᱜᱤᱫ ᱠᱟᱱᱟ, ᱟᱨ ᱱᱚᱣᱟ 200 ᱥᱮᱠᱮᱞ ᱫᱚ ᱩᱱᱠᱩ ᱞᱟᱹᱜᱤᱫ, ᱚᱠᱚᱭ ᱫᱚ ᱚᱱᱟ ᱨᱮᱭᱟᱜ ᱡᱚ ᱠᱚ ᱦᱚᱨᱦᱚᱭᱮᱫ ᱠᱟᱱ᱾ ᱮ ᱟᱢ ᱵᱟᱜᱽᱣᱟᱱ ᱨᱮ ᱛᱟᱦᱮᱱ ᱠᱟᱹᱱᱤᱡ, ᱤᱧ ᱨᱮᱱ ᱜᱟᱛᱮ ᱠᱚ ᱟᱢᱟᱜ ᱟᱲᱟᱝ ᱟᱸᱡᱚᱢ ᱥᱟᱱᱟᱭᱮᱫ ᱠᱚᱣᱟ, ᱟᱢᱟᱜ ᱟᱲᱟᱝ ᱟᱸᱡᱚᱢ ᱦᱚᱪᱚ ᱞᱮᱢ᱾ ᱵᱟᱹᱦᱩ, ᱫᱮᱞᱟ ᱫᱟᱹᱲ ᱟᱹᱜᱩᱭ ᱢᱮ, ᱤᱧ ᱨᱮᱱ ᱫᱩᱞᱟᱹᱲ, ᱢᱤᱫᱴᱮᱱ ᱥᱤᱞᱤᱵ ᱡᱤᱞ ᱞᱮᱠᱟ ᱥᱮ ᱜᱚᱱᱫᱨᱚᱥ ᱫᱟᱨᱮ ᱨᱮᱭᱟᱜ ᱵᱩᱨᱩ ᱨᱮ ᱡᱷᱟᱝᱠᱟᱲ ᱡᱤᱞ ᱞᱮᱠᱟ ᱩᱥᱟᱹᱨᱟ ᱦᱤᱡᱩᱜ ᱢᱮ᱾ ᱥᱮᱨᱮᱧ ᱠᱚ ᱨᱮᱭᱟᱜ ᱥᱮᱨᱮᱧ, ᱯᱩᱱᱟᱜ ᱦᱟᱹᱴᱤᱧ᱾ ᱮ ᱤᱧ ᱨᱮᱱ ᱫᱩᱞᱟᱹᱲᱤᱭᱟᱹ, ᱟᱢ ᱫᱚᱢ ᱛᱤᱱᱟᱹᱜ ᱢᱚᱡᱤᱡ ᱠᱟᱱᱟ, ᱢᱟᱥᱮ ᱛᱤᱱᱟᱹᱜ ᱢᱚᱡᱽ! ᱴᱩᱴᱩᱨᱤ ᱵᱷᱤᱛᱨᱤ ᱠᱷᱚᱱᱮᱢ ᱠᱚᱭᱚᱜ ᱞᱮᱠᱷᱟᱱ ᱟᱢᱟᱜ ᱢᱮᱫ ᱫᱚ ᱯᱚᱛᱟᱢ ᱢᱮᱫ ᱞᱮᱠᱟᱱᱟ᱾ ᱟᱢᱟᱜ ᱩᱵ ᱫᱚ ᱜᱤᱞᱤᱭᱟᱹᱫ ᱵᱩᱨᱩ ᱠᱷᱚᱱ ᱟᱬᱜᱚ ᱦᱤᱡᱩᱜ ᱠᱟᱱ ᱢᱮᱨᱚᱢ ᱯᱟᱞ ᱞᱮᱠᱟᱱᱟ᱾ ᱟᱢᱟᱜ ᱰᱟᱴᱟ ᱫᱚ ᱱᱤᱛ ᱜᱮ ᱠᱟᱹᱢᱪᱤ ᱠᱟᱛᱮ ᱟᱹᱨᱩᱵ ᱥᱟᱯᱷᱟ ᱵᱷᱤᱰᱤ ᱯᱟᱞ ᱞᱮᱠᱟᱱᱟ᱾ ᱥᱟᱱᱟᱢ ᱰᱨᱟ ᱠᱚᱫᱚ ᱡᱚᱲᱟ ᱡᱚᱲᱟ ᱜᱮᱭᱟ, ᱚᱱᱟ ᱠᱚ ᱢᱩᱫᱽᱨᱮ ᱢᱤᱫᱴᱮᱱ ᱦᱚᱸ ᱮᱥᱠᱟᱨ ᱫᱚ ᱵᱟᱹᱱᱩᱜᱼᱟ᱾ ᱟᱢᱟᱜ ᱞᱩᱴᱤ ᱫᱚ ᱟᱨᱟᱜ ᱯᱷᱤᱛᱟᱹ ᱞᱮᱠᱟ, ᱟᱢᱟᱜ ᱢᱚᱪᱟ ᱫᱚ ᱢᱚᱡᱽ᱾ ᱴᱩᱴᱩᱨᱤ ᱨᱮ ᱡᱷᱟᱞᱠᱟᱣᱜ ᱠᱟᱱ ᱟᱢᱟᱜ ᱡᱚᱦᱟ ᱫᱚ ᱟᱱᱟᱨ ᱡᱚ ᱠᱮᱪᱟᱜ ᱞᱮᱠᱟ ᱢᱮᱱᱟᱜᱼᱟ᱾ ᱟᱢᱟᱜ ᱦᱚᱴᱚᱜ ᱫᱚ ᱫᱟᱹᱣᱩᱫ ᱟᱜ ᱵᱩᱨᱩᱡ ᱞᱮᱠᱟ, ᱚᱠᱟ ᱫᱚ ᱡᱤᱛᱟᱹᱣ ᱪᱤᱱᱦᱟᱹ ᱞᱟᱹᱜᱤᱫ ᱵᱮᱱᱟᱣ ᱟᱠᱟᱱ᱾ ᱚᱱᱟᱨᱮ ᱦᱟᱡᱟᱨ ᱦᱟᱡᱟᱨ ᱯᱷᱤᱨᱤ ᱠᱚ ᱵᱤᱨ ᱵᱟᱱᱴᱟ ᱞᱟᱹᱲᱦᱟᱹᱭ ᱠᱚᱣᱟᱜ ᱠᱚᱲᱟᱢ ᱟᱰᱟᱣ ᱟᱠᱟᱣᱱᱟ᱾ ᱟᱢᱟᱜ ᱛᱚᱣᱟ ᱠᱤᱱ ᱫᱚ ᱵᱟᱨᱭᱟ ᱡᱤᱞ ᱦᱚᱯᱚᱱ ᱞᱮᱠᱟ, ᱯᱚᱴᱨᱤᱫ ᱡᱤᱞ ᱨᱮᱱ ᱡᱟᱣᱟ ᱦᱚᱯᱚᱱ ᱞᱮᱠᱟ᱾ ᱩᱱᱠᱤᱱ ᱫᱚ ᱥᱤᱠᱤᱭᱟᱹᱢ ᱵᱟᱦᱟ ᱛᱟᱞᱟ ᱨᱮᱠᱤᱱ ᱟᱹᱛᱤᱧ᱾ ᱥᱮᱛᱟᱜᱚᱜ ᱞᱟᱦᱟᱨᱮ, ᱧᱩᱛ ᱪᱟᱵᱟᱜ ᱞᱟᱦᱟᱨᱮ, ᱤᱧ ᱫᱚ ᱜᱚᱱᱫᱚᱨᱚᱥ ᱨᱮᱭᱟᱜ ᱵᱩᱨᱩ ᱨᱮ, ᱢᱮᱛᱟᱜ ᱢᱮ, ᱠᱩᱸᱫᱽᱨᱩᱸᱫᱩ ᱵᱚᱴᱠᱚᱡ ᱛᱮᱧ ᱨᱟᱠᱟᱵᱼᱟ᱾ ᱤᱧ ᱨᱮᱱ ᱫᱩᱞᱟᱹᱲᱤᱭᱟᱹ ᱛᱤᱧ, ᱟᱢ ᱫᱚ ᱟᱹᱰᱤ ᱜᱮᱢ ᱢᱚᱡᱟ᱾ ᱟᱢ ᱨᱮᱫᱚ ᱦᱚᱲᱢᱚ ᱨᱮᱭᱟᱜ ᱪᱮᱫ ᱫᱚᱥ ᱜᱮ ᱵᱟᱹᱱᱩᱜᱼᱟ᱾ ᱮ ᱵᱟᱹᱦᱩ ᱛᱤᱧ, ᱞᱮᱵᱟᱱᱚᱱ ᱠᱷᱚᱱ ᱤᱧ ᱥᱟᱶᱛᱮ ᱦᱤᱡᱩᱜ ᱢᱮ, ᱤᱧ ᱥᱟᱶᱛᱮ ᱞᱮᱵᱟᱱᱚᱱ ᱠᱷᱚᱱ ᱦᱤᱡᱩᱜ ᱢᱮ᱾ ᱟᱢ ᱫᱚ ᱟᱢᱟᱱᱟ ᱨᱮᱭᱟᱜ ᱪᱚᱴ ᱠᱷᱚᱱ, ᱥᱮᱱᱤᱨ ᱟᱨ ᱦᱮᱨᱢᱟᱱ ᱨᱮᱭᱟᱜ ᱢᱩᱛᱱᱤ ᱠᱷᱚᱱ, ᱠᱩᱞᱟᱜ ᱫᱟᱸᱫᱮ ᱠᱷᱚᱱ ᱟᱨ ᱯᱚᱴᱮ ᱛᱟᱹᱨᱩᱵ ᱟᱨ ᱵᱩᱨᱩ ᱠᱷᱚᱱ ᱟᱬᱜᱚ ᱦᱤᱡᱩᱜ ᱢᱮ, ᱮ ᱤᱧ ᱨᱮᱱ ᱢᱤᱥᱨᱟ, ᱮ ᱤᱧ ᱨᱮᱱ ᱵᱟᱹᱦᱩ᱾ ᱟᱢ ᱫᱚ ᱤᱧᱟᱜ ᱚᱱᱛᱚᱨᱮᱢ ᱠᱩᱢᱵᱽᱲᱩ ᱠᱮᱫ ᱛᱤᱧᱟᱹ᱾ ᱟᱢᱟᱜ ᱢᱤᱫ ᱵᱮᱸᱜᱮᱫ ᱛᱮᱜᱮ, ᱟᱢᱟᱜ ᱢᱤᱫᱴᱮᱱ ᱢᱟᱹᱱᱤ ᱢᱟᱞᱟ ᱛᱮ ᱤᱧᱟᱜ ᱚᱱᱛᱚᱨᱮᱢ ᱠᱩᱢᱵᱽᱲᱩ ᱠᱮᱫᱟ᱾ ᱟᱢᱟᱜ ᱫᱩᱞᱟᱹᱲ ᱫᱚ ᱟᱹᱰᱤ ᱜᱮ ᱢᱚᱡᱟ᱾ ᱟᱢᱟᱜ ᱫᱩᱞᱟᱹᱲ ᱫᱚ ᱫᱟᱠᱷ ᱨᱟᱥᱟ ᱠᱷᱚᱱ ᱦᱚᱸ ᱥᱚᱨᱚᱥ ᱜᱮᱭᱟ᱾ ᱟᱢᱟᱜ ᱚᱡᱚᱜ ᱥᱚ ᱥᱩᱱᱩᱢ ᱨᱮᱭᱟᱜ ᱥᱚ ᱫᱚ ᱥᱟᱱᱟᱢ ᱢᱚᱡᱟᱜ ᱥᱩᱱᱩᱢ ᱠᱷᱚᱱ ᱥᱚᱨᱚᱥ ᱜᱮᱭᱟ᱾ ᱮ ᱵᱟᱹᱦᱩ ᱛᱤᱧ, ᱟᱢᱟᱜ ᱞᱩᱴᱤ ᱠᱷᱚᱱ ᱡᱤᱭᱚᱱ ᱨᱟᱥᱟ ᱜᱮ ᱡᱚᱨᱚᱜ ᱠᱟᱱᱟ᱾ ᱟᱢᱟᱜ ᱟᱞᱟᱝ ᱞᱟᱛᱟᱨ ᱨᱮ ᱛᱚᱣᱟ ᱟᱨ ᱫᱩᱢᱩᱨ ᱨᱟᱥᱟ ᱢᱮᱱᱟᱜ ᱟᱢᱟᱜ ᱠᱤᱪᱨᱤᱡ ᱨᱮᱭᱟᱜ ᱴᱷᱚᱱᱚᱠ ᱫᱚ ᱞᱮᱵᱟᱱᱚᱱ ᱨᱮᱭᱟᱜ ᱥᱚ ᱞᱮᱠᱟᱱᱟ᱾ ᱮ ᱤᱧ ᱨᱮᱱ ᱢᱤᱥᱨᱟ, ᱮ ᱤᱧ ᱨᱮᱱ ᱵᱟᱹᱦᱩ, ᱟᱢ ᱫᱚ ᱢᱤᱫᱴᱮᱱ ᱵᱚᱱᱫᱟ ᱠᱟᱱ ᱵᱟᱦᱟ ᱵᱟᱜᱽᱣᱟᱱ ᱠᱟᱱᱟ᱾ ᱟᱢ ᱫᱚ ᱢᱤᱫᱴᱮᱱ ᱢᱚᱦᱚᱲ ᱠᱟᱣᱟᱜ ᱡᱷᱟᱨᱱᱟ ᱠᱟᱱᱟ᱾ ᱟᱢ ᱫᱚᱢ ᱥᱚᱨᱚᱥ ᱡᱚ ᱠᱚᱛᱮ ᱯᱮᱨᱮᱡ ᱟᱱᱟᱨᱚᱥ ᱫᱟᱨᱮ ᱨᱮ ᱡᱚ ᱵᱟᱦᱟ ᱵᱟᱜᱽᱣᱟᱱ ᱠᱟᱱᱟ, ᱚᱱᱮ ᱚᱠᱟᱨᱮ ᱢᱤᱦᱤᱱᱫᱤ ᱟᱨ ᱡᱟᱴᱟᱢᱟᱱᱥᱤ ᱢᱮᱱᱟᱜ, ᱡᱟᱴᱟᱢᱟᱱᱥᱤ ᱟᱨ ᱥᱟᱥᱟᱝ ᱵᱚᱡ ᱟᱨ ᱫᱟᱨᱪᱤᱱᱤ, ᱥᱟᱱᱟᱢ ᱡᱟᱹᱛ ᱨᱮᱭᱟᱜ ᱜᱩᱸᱫᱽᱨᱩ ᱫᱟᱨᱮ, ᱜᱚᱱᱫᱨᱚᱥ ᱟᱨ ᱩᱜᱽᱨᱩ ᱟᱨ ᱥᱟᱱᱟᱢ ᱥᱚᱨᱚᱥ ᱢᱚᱥᱞᱟ ᱠᱚ᱾ ᱟᱢ ᱫᱚ ᱵᱟᱦᱟ ᱵᱟᱜᱽᱣᱟᱱ ᱨᱮᱭᱟᱜ ᱡᱷᱟᱨᱱᱟ, ᱞᱮᱵᱟᱱᱚᱱ ᱠᱷᱚᱱ ᱟᱹᱛᱩ ᱩᱰᱩᱠᱚᱜ ᱠᱟᱱ ᱫᱟᱜ ᱡᱷᱟᱨᱱᱟ ᱨᱮᱭᱟᱜ ᱠᱩᱧ ᱠᱟᱱᱟ᱾ ᱵᱟᱹᱦᱩ ᱠᱩᱲᱤ, ᱮᱵᱷᱮᱱᱚᱜ ᱢᱮ, ᱩᱛᱛᱚᱨ ᱨᱮᱭᱟᱜ ᱦᱚᱭ ᱟᱨ ᱫᱟᱹᱠᱷᱤᱱ ᱨᱮᱭᱟᱜ ᱦᱚᱭ ᱦᱤᱡᱩᱜ ᱢᱮ᱾ ᱤᱧᱟᱹᱜ ᱵᱟᱦᱟ ᱵᱟᱜᱽᱣᱟᱱ ᱛᱮ ᱦᱚᱭ ᱯᱟᱨᱚᱢᱚᱜ ᱢᱮ, ᱡᱮᱢᱚᱱ ᱚᱱᱟ ᱨᱮᱭᱟᱜ ᱥᱚ ᱥᱟᱱᱟᱢ ᱥᱮᱡ ᱯᱟᱥᱱᱟᱣ᱾ ᱤᱧ ᱨᱮᱱ ᱫᱩᱞᱟᱹᱲᱤᱭᱟᱹ ᱟᱭᱟᱜ ᱵᱟᱜᱽᱣᱟᱱ ᱨᱮᱭ ᱦᱤᱡᱩᱜᱼᱟ ᱟᱨ ᱚᱱᱟ ᱨᱮᱭᱟᱜ ᱥᱚᱨᱚᱥ ᱡᱚ ᱪᱟᱠᱷᱟ ᱦᱚᱪᱚᱣᱟᱭ ᱢᱮ᱾ ᱤᱧ ᱨᱮᱱ ᱢᱤᱥᱨᱟ, ᱤᱧ ᱨᱮᱱ ᱵᱟᱹᱦᱩ, ᱤᱧ ᱫᱚ ᱤᱧᱟᱹᱜ ᱵᱟᱦᱟ ᱵᱟᱜᱽᱣᱟᱱ ᱨᱮᱧ ᱦᱤᱡᱩᱜ ᱠᱟᱱᱟ᱾ ᱤᱧ ᱫᱚ ᱤᱧᱟᱹᱜ ᱜᱚᱱᱫᱚᱨᱚᱥ ᱟᱨ ᱢᱚᱥᱞᱟᱧ ᱦᱟᱞᱟᱝᱮᱫ ᱛᱤᱧᱟᱹ᱾ ᱤᱧ ᱫᱚ ᱤᱧᱟᱹᱜ ᱪᱷᱟᱛᱟ ᱟᱨ ᱫᱩᱢᱩᱨ ᱨᱟᱥᱟᱧ ᱡᱚᱢᱮᱫ ᱠᱟᱱᱟ᱾ ᱤᱧᱟᱹᱜ ᱫᱟᱠᱷ ᱨᱟᱥᱟ ᱟᱨ ᱛᱚᱣᱟᱧ ᱧᱩᱭᱮᱫᱟ᱾ ᱡᱚᱲᱟ, ᱮ ᱜᱟᱛᱮ ᱠᱚ, ᱡᱚᱢ ᱯᱮ ᱟᱨ ᱧᱩᱭ ᱯᱮ᱾ ᱮ ᱫᱩᱞᱟᱹᱲᱤᱭᱟᱹ, ᱧᱩ ᱢᱚᱸᱜᱚᱧᱚᱜ᱾ ᱵᱟᱹᱦᱩ ᱠᱩᱲᱤ, ᱤᱧ ᱫᱚᱧ ᱜᱤᱛᱤᱡ ᱟᱠᱟᱱ ᱛᱟᱦᱮᱸ ᱠᱟᱱᱟ ᱟᱨ ᱱᱤᱛᱚᱜ ᱫᱚᱧ ᱮᱵᱷᱮᱱ ᱮᱱᱟ᱾ ᱤᱧ ᱫᱚ ᱤᱧ ᱨᱮᱱ ᱫᱩᱞᱟᱹᱲᱤᱭᱟᱹᱧ ᱟᱸᱡᱚᱢ ᱮᱫᱮᱭᱟ᱾ ᱩᱱᱤ ᱫᱚ ᱫᱩᱣᱟᱹᱨ ᱨᱮ ᱰᱷᱚᱯ ᱰᱷᱚᱯ ᱮᱫ ᱠᱟᱱᱟ᱾ ᱡᱟᱶᱟᱭ ᱠᱚᱲᱟ, ᱤᱧ ᱨᱮᱱ ᱢᱤᱥᱨᱟ, ᱤᱧ ᱨᱮᱱ ᱫᱩᱞᱟᱹᱲᱤᱭᱟᱹ ᱛᱤᱧ, ᱮ ᱯᱚᱛᱟᱢ ᱛᱤᱧ, ᱮ ᱢᱚᱡᱽ ᱛᱤᱧ, ᱫᱩᱣᱟᱹᱨ ᱡᱷᱤᱡ, ᱪᱮᱫᱟᱜ ᱡᱮ ᱤᱧᱟᱹᱜ ᱵᱚᱦᱚᱜ ᱫᱚ ᱥᱤᱥᱤᱨ ᱛᱮ ᱞᱚᱦᱚᱫ ᱟᱠᱟᱱᱟ, ᱤᱧᱟᱹᱜ ᱩᱵ ᱫᱚ ᱧᱤᱫᱟᱹ ᱨᱮᱭᱟᱜ ᱠᱩᱲᱦᱟᱹ ᱛᱮ ᱚᱫᱟᱣ ᱟᱠᱟᱱᱟ᱾ ᱵᱟᱹᱦᱩ ᱠᱩᱲᱤ, ᱤᱧ ᱫᱚ ᱤᱧᱟᱹᱜ ᱠᱩᱨᱛᱟᱹᱧ ᱛᱩᱫ ᱟᱠᱟᱫᱟ, ᱪᱮᱫ ᱤᱧ ᱫᱚ ᱚᱱᱟ ᱟᱨᱦᱚᱸᱧ ᱦᱚᱨᱚᱜᱟ? ᱤᱧ ᱫᱚ ᱤᱧᱟᱹᱜ ᱡᱟᱸᱜᱟᱧ ᱟᱹᱨᱩᱵ ᱥᱟᱯᱷᱟ ᱟᱠᱟᱫᱟ, ᱪᱮᱫ ᱤᱧ ᱫᱚ ᱟᱨᱦᱚᱸᱧ ᱢᱟᱹᱭᱞᱟᱹ ᱚᱪᱚᱣᱟᱜᱼᱟ? ᱤᱧ ᱨᱮᱱ ᱫᱩᱞᱟᱹᱲᱤᱭᱟᱹ ᱛᱤᱧ ᱫᱚ ᱫᱩᱣᱟᱹᱨ ᱵᱷᱩᱜᱟᱹᱜ ᱠᱷᱚᱱ ᱛᱤᱭᱮ ᱟᱹᱣᱤᱞ ᱠᱮᱫᱟ᱾ ᱤᱧᱟᱹᱜ ᱚᱱᱛᱚᱨ ᱫᱚ ᱫᱷᱟᱠ ᱫᱷᱟᱠᱟᱣᱜ ᱠᱟᱱᱟ᱾ ᱤᱧ ᱫᱚ ᱫᱩᱞᱟᱹᱲᱤᱭᱟᱹ ᱛᱤᱧ ᱞᱟᱹᱜᱤᱫ ᱫᱩᱣᱟᱹᱨ ᱡᱷᱤᱡᱤᱡ ᱤᱧ ᱵᱮᱨᱮᱫ ᱠᱟᱱᱟ᱾ ᱤᱧᱟᱹᱜ ᱛᱤ ᱠᱷᱚᱱ ᱜᱚᱱᱫᱚᱨᱚᱥ ᱡᱚᱨᱚᱜ ᱠᱟᱱᱟ᱾ ᱤᱧᱟᱹᱜ ᱠᱟᱹᱴᱩᱵ ᱠᱷᱚᱱ ᱞᱚᱦᱚᱫ ᱜᱚᱱᱫᱚᱨᱚᱥ ᱫᱚ ᱦᱩᱨᱠᱟᱹ ᱨᱮᱭᱟᱜ ᱰᱟᱹᱸᱰᱤᱡ ᱨᱮ ᱡᱚᱨᱚᱭᱮᱱᱟ᱾ ᱤᱧ ᱫᱚ ᱤᱧ ᱨᱮᱱ ᱫᱩᱞᱟᱹᱲᱤᱭᱟᱹ ᱛᱤᱧ ᱞᱟᱹᱜᱤᱫ ᱫᱩᱣᱟᱹᱨᱤᱧ ᱡᱷᱤᱡ ᱮᱫ ᱠᱟᱱᱟ, ᱢᱮᱱᱠᱷᱟᱱ ᱤᱧ ᱨᱮᱱ ᱫᱩᱞᱟᱹᱲᱤᱭᱟᱹ ᱫᱚᱭ ᱪᱟᱞᱟᱣ ᱮᱱᱟ᱾ ᱩᱱᱤ ᱫᱚᱭ ᱪᱟᱞᱟᱣ ᱩᱛᱟᱹᱨ ᱮᱱᱟ᱾ ᱤᱧ ᱫᱚᱧ ᱟᱠᱵᱟᱠᱟᱣ ᱮᱱᱟ ᱟᱨ ᱩᱱᱤ ᱥᱮᱸᱫᱽᱨᱟᱭ ᱞᱟᱹᱜᱤᱫ ᱤᱧ ᱩᱰᱩᱠ ᱪᱟᱞᱟᱜ ᱠᱟᱱᱟ᱾ ᱩᱱᱤᱧ ᱥᱮᱸᱫᱽᱨᱟᱭᱮᱫᱮᱭᱟ, ᱢᱮᱱᱠᱷᱟᱱ ᱵᱟᱹᱧ ᱧᱟᱢᱮ ᱠᱟᱱᱟ᱾ ᱤᱧ ᱫᱚ ᱩᱱᱤᱧ ᱦᱚᱦᱚᱣᱟᱭ ᱠᱟᱱᱟ ᱟᱨ ᱵᱟᱭ ᱜᱚᱝᱮᱫ ᱠᱟᱱᱟ᱾ ᱱᱟᱜᱽᱨᱟᱦᱟᱧ ᱫᱟᱬᱟ ᱟᱹᱪᱩᱨ ᱡᱚᱠᱷᱮᱡ ᱯᱟᱦᱨᱟᱫᱟᱨᱤᱧ ᱧᱟᱢ ᱠᱮᱫ ᱠᱚᱣᱟ᱾ ᱯᱟᱹᱪᱨᱤ ᱵᱷᱤᱛ ᱴᱷᱮᱱ ᱩᱱᱠᱩ ᱯᱟᱦᱨᱟᱫᱟᱨ ᱠᱚ ᱠᱚ ᱫᱟᱞ ᱠᱤᱫᱤᱧᱟ, ᱜᱷᱟᱞ ᱠᱤᱫᱤᱧᱟ ᱠᱚ ᱟᱨ ᱤᱧᱟᱜ ᱚᱭᱚᱱᱟᱜ ᱠᱚ ᱨᱮᱡ ᱠᱤᱫᱤᱧᱟ᱾ ᱮ ᱡᱮᱨᱩᱥᱟᱞᱮᱢ ᱨᱮᱱ ᱠᱩᱲᱤ ᱠᱚ, ᱤᱧ ᱫᱚ ᱟᱯᱮ ᱴᱷᱮᱱᱤᱧ ᱱᱮᱦᱚᱨᱚᱜ ᱠᱟᱱᱟ, ᱡᱩᱫᱤ ᱟᱯᱮ ᱫᱚ ᱤᱧ ᱨᱮᱱ ᱫᱩᱞᱟᱹᱲᱤᱭᱟᱹ ᱯᱮ ᱧᱟᱢ ᱞᱮᱠᱷᱟᱱ, ᱛᱚᱵᱮ ᱞᱟᱹᱭ ᱟᱯᱮ, ᱤᱧ ᱫᱚ ᱫᱩᱞᱟᱹᱲ ᱛᱮᱧ ᱟᱹᱜᱩ ᱨᱩᱣᱟᱹᱲᱮᱭᱟ᱾ ᱡᱚᱲᱟ᱾ ᱮᱢ ᱢᱚᱡᱽ ᱩᱛᱟᱹᱨᱤᱡ, ᱟᱢᱨᱮᱱ ᱫᱩᱞᱟᱹᱲᱤᱭᱟᱹ ᱫᱚ ᱮᱴᱟᱜ ᱫᱩᱞᱟᱹᱲᱤᱭᱟᱹ ᱠᱚ ᱠᱷᱚᱱ ᱚᱠᱟ ᱞᱮᱠᱟᱛᱮ ᱥᱚᱨᱚᱥᱟ? ᱟᱢᱨᱮᱱ ᱫᱩᱞᱟᱹᱲᱤᱭᱟᱹ ᱫᱚ ᱮᱴᱟᱜ ᱠᱷᱚᱱ ᱚᱠᱟ ᱞᱮᱠᱟᱛᱮ ᱥᱚᱨᱚᱥᱟ? ᱚᱱᱟᱛᱮ ᱟᱢ ᱫᱚᱢ ᱱᱮᱦᱚᱨ ᱟᱞᱮ ᱠᱟᱱᱟ᱾ ᱵᱟᱹᱦᱩ ᱠᱩᱲᱤ᱾ ᱤᱧ ᱨᱮᱱ ᱫᱩᱞᱟᱹᱲᱤᱭᱟᱹ ᱫᱚᱭ ᱮᱥᱮᱞᱟ ᱟᱨᱮ ᱛᱮᱞ ᱥᱟᱶᱟᱨ ᱜᱮᱭᱟ, 10,000 ᱢᱩᱫᱽ ᱠᱷᱚᱱ ᱢᱤᱫᱴᱮᱱ ᱜᱮ᱾ ᱩᱱᱤᱭᱟᱜ ᱵᱚᱦᱚᱜ ᱫᱚ ᱱᱤᱨᱟᱹ ᱥᱚᱱᱟ ᱨᱮᱭᱟᱜ ᱠᱟᱱᱟ, ᱩᱱᱤᱭᱟᱜ ᱩᱵ ᱫᱚ ᱠᱷᱤᱡᱩᱨ ᱛᱷᱚᱯᱟ ᱞᱮᱠᱟ ᱯᱤᱴᱤ ᱯᱤᱴᱤ ᱟᱨ ᱵᱷᱚᱱᱰᱟ ᱠᱟᱹᱦᱩ ᱞᱮᱠᱟ ᱦᱮᱸᱫᱮ᱾ ᱩᱱᱤᱭᱟᱜ ᱢᱮᱫ ᱫᱚ ᱫᱟᱜ ᱡᱷᱟᱨᱱᱟ ᱟᱲᱮ ᱨᱮᱱ ᱯᱚᱛᱟᱢ ᱠᱤᱱ ᱞᱮᱠᱟ, ᱛᱚᱣᱟ ᱛᱮ ᱥᱟᱯᱷᱟᱣᱟᱠᱟᱱ ᱞᱮᱠᱟ᱾ ᱩᱱᱤᱭᱟᱜ ᱡᱚᱦᱟ ᱫᱚ ᱥᱚ ᱢᱚᱥᱞᱟ ᱫᱟᱨᱮ ᱨᱮᱭᱟᱜ ᱜᱟᱹᱱᱫᱷᱨᱟᱹᱭ ᱞᱮᱠᱟ, ᱚᱠᱟ ᱫᱚ ᱢᱚᱡᱽ ᱥᱚᱭ ᱯᱟᱥᱱᱟᱣᱮᱫ᱾ ᱞᱩᱴᱤ ᱫᱚ ᱥᱤᱠᱤᱭᱚᱢ ᱵᱟᱦᱟ ᱞᱮᱠᱟ, ᱚᱱᱮ ᱚᱠᱟ ᱠᱷᱚᱱ ᱜᱚᱱᱫᱨᱚᱥ ᱡᱚᱨᱚᱜ ᱠᱟᱱ᱾ ᱩᱱᱤᱭᱟᱜ ᱥᱩᱯᱩ ᱫᱚ ᱢᱟᱹᱱᱤᱠ ᱫᱷᱤᱨᱤ ᱵᱟᱹᱭᱥᱟᱹᱣᱜᱼᱟ, ᱥᱚᱱᱟ ᱨᱮᱭᱟᱜ ᱜᱩᱞᱟᱹᱴ ᱪᱷᱚᱲ ᱞᱮᱠᱟ᱾ ᱩᱱᱤᱭᱟᱜ ᱦᱚᱲᱢᱚ ᱫᱚ ᱱᱤᱞᱠᱟᱱᱴᱚ ᱢᱟᱹᱱᱤᱠ ᱛᱮ ᱥᱟᱡᱟᱣ ᱟᱠᱟᱱ ᱪᱤᱠᱟᱹᱲ ᱟᱠᱟᱫ ᱦᱟᱹᱛᱤ ᱰᱟᱴᱟ ᱞᱮᱠᱟ᱾ ᱩᱱᱤᱭᱟᱜ ᱡᱟᱸᱜᱟ ᱫᱚ ᱱᱤᱨᱟᱹ ᱥᱚᱱᱟ ᱨᱮᱭᱟᱜ ᱜᱟᱸᱰᱚ ᱨᱮ ᱛᱤᱸᱜᱩ ᱟᱠᱟᱱ ᱥᱟᱝᱢᱟᱨᱢᱟᱨ ᱠᱷᱩᱱᱴᱤ ᱠᱟᱱᱟ᱾ ᱩᱱᱤᱭᱟᱜ ᱨᱩᱯ ᱫᱚ ᱞᱮᱵᱟᱱᱚᱱ ᱞᱮᱠᱟ, ᱫᱮᱵᱽᱫᱟᱨᱩ ᱫᱟᱨᱮ ᱞᱮᱠᱟ ᱥᱚᱨᱚᱥ ᱜᱮ᱾ ᱩᱱᱤᱭᱟᱜ ᱜᱟᱞᱢᱟᱨᱟᱣ ᱫᱚ ᱟᱹᱰᱤ ᱦᱮᱲᱮᱢ ᱛᱟᱭᱟ, ᱩᱱᱤ ᱫᱚᱭ ᱟᱹᱰᱤ ᱦᱟᱹᱸᱥ ᱟᱹᱱᱤᱡ ᱠᱟᱱᱟ᱾ ᱦᱮ ᱡᱮᱨᱩᱥᱟᱞᱮᱢ ᱨᱮᱱ ᱠᱩᱲᱤ ᱠᱚ, ᱱᱚᱝᱠᱟᱱ ᱜᱮᱭᱟᱭ ᱤᱧ ᱨᱮᱱ ᱫᱩᱞᱟᱹᱲᱤᱭᱟᱹ ᱫᱚ, ᱤᱧ ᱨᱮᱱ ᱜᱟᱛᱮ ᱫᱚᱭ ᱱᱚᱝᱠᱟᱱ ᱜᱮᱭᱟ᱾ ᱥᱮᱨᱮᱧ ᱠᱚ ᱨᱮᱭᱟᱜ ᱥᱮᱨᱮᱧ, 6ᱟᱜ ᱦᱟᱹᱴᱤᱧ, ᱡᱚᱲᱟ᱾ ᱮ ᱢᱚᱡᱽ ᱩᱛᱟᱹᱨᱤᱡ, ᱟᱢᱨᱮᱱ ᱫᱩᱞᱟᱹᱲᱤᱭᱟᱹ ᱫᱚ ᱚᱠᱟ ᱛᱮᱭ ᱪᱟᱞᱟᱣ ᱮᱱᱟ? ᱟᱢᱨᱮᱱ ᱫᱩᱞᱟᱹᱲᱤᱭᱟᱹ ᱚᱠᱟ ᱥᱮᱫ ᱮ ᱟᱹᱪᱩᱨᱮᱱᱟ, ᱡᱮᱢᱚᱱ ᱟᱞᱮ ᱦᱚᱸ ᱟᱢ ᱥᱟᱶ ᱛᱮᱞᱮ ᱥᱮᱸᱫᱽᱨᱟᱭᱮ? ᱵᱟᱹᱦᱩ ᱠᱩᱲᱤ᱾ ᱫᱩᱞᱟᱹᱲᱤᱭᱟᱹ ᱛᱤᱧ ᱫᱚ ᱟᱭᱟᱜ ᱵᱟᱜᱽᱣᱟᱱ ᱥᱮᱫ ᱮ ᱯᱷᱮᱰᱚᱜ ᱠᱟᱱᱟ, ᱯᱟᱞ ᱠᱚ ᱟᱹᱛᱤᱧ ᱠᱚ ᱞᱟᱹᱜᱤᱫ ᱟᱨ ᱥᱤᱠᱤᱭᱚᱢ ᱵᱟᱦᱟ ᱥᱤᱫ ᱡᱟᱨᱣᱟᱭ ᱞᱟᱹᱜᱤᱫ᱾ ᱡᱩᱛ ᱟᱠᱟᱫ ᱥᱚ ᱢᱚᱥᱞᱟ ᱵᱟᱲᱜᱮ ᱥᱮᱫ ᱮ ᱯᱷᱮᱰ ᱪᱟᱞᱟᱜ ᱠᱟᱱᱟ᱾ ᱤᱧ ᱫᱚᱧ ᱤᱧ ᱨᱮᱱ ᱫᱩᱞᱟᱹᱲᱤᱭᱟᱹ ᱛᱤᱧ ᱨᱮᱱ ᱠᱟᱱᱟ ᱟᱨ ᱩᱱᱤ ᱫᱚᱭ ᱤᱧ ᱨᱮᱱ ᱠᱟᱱᱟ᱾ ᱩᱱᱤ ᱫᱚ ᱥᱤᱠᱤᱭᱚᱢ ᱵᱟᱦᱟ ᱜᱚᱰᱟ ᱨᱮ ᱟᱡ ᱨᱮᱱ ᱯᱟᱞ ᱠᱚᱭ ᱜᱩᱯᱤ ᱞᱟᱹᱜᱤᱫ ᱮ ᱪᱟᱞᱟᱜ ᱠᱟᱱᱟ᱾ ᱮ ᱤᱧ ᱨᱮᱱ ᱫᱩᱞᱟᱹᱲᱤᱭᱟᱹ ᱡᱟᱶᱟᱭ, ᱟᱢ ᱫᱚ ᱛᱤᱨᱥᱟ ᱱᱟᱜᱽᱨᱟᱦᱟ ᱞᱮᱠᱟᱢ ᱢᱚᱡᱟ, ᱡᱮᱨᱩᱥᱟᱞᱮᱢ ᱱᱟᱜᱽᱨᱟᱦᱟ ᱞᱮᱠᱟ ᱴᱷᱚᱥᱚᱠ ᱟᱨ ᱯᱟᱱᱛᱮ ᱟᱠᱟᱱ ᱥᱤᱯᱟᱹᱦᱤ ᱞᱮᱠᱟ᱾ ᱤᱧ ᱥᱮᱡ ᱠᱷᱚᱱ ᱟᱢᱟᱜ ᱢᱮᱫ ᱚᱪᱚᱜᱽ ᱢᱮ, ᱮᱱᱛᱮ ᱚᱱᱟ ᱫᱚᱭ ᱟᱱᱢᱟᱱᱟᱣ ᱫᱤᱧ ᱠᱟᱱᱟ᱾ ᱟᱢᱟᱜ ᱩᱵ ᱫᱚ ᱜᱤᱞᱤᱭᱟᱹᱰ ᱵᱩᱨᱩ ᱫᱷᱟᱥᱱᱟ ᱠᱷᱚᱱ ᱯᱷᱮᱰᱚᱜ ᱠᱟᱱ ᱢᱮᱨᱚᱢ ᱯᱟᱞ ᱞᱮᱠᱟ ᱜᱮ, ᱟᱢᱟᱜ ᱰᱟᱴᱟ ᱫᱚ ᱱᱤᱛ ᱜᱮ ᱟᱹᱨᱩᱵ ᱥᱟᱯᱷᱟ ᱟᱠᱟᱫ ᱵᱷᱤᱰᱤ ᱯᱟᱞ ᱞᱮᱠᱟ ᱯᱩᱸᱰ ᱜᱮ᱾ ᱥᱟᱱᱟᱢ ᱰᱟᱴᱟ ᱜᱮ ᱡᱚᱲᱟ ᱡᱚᱲᱟ ᱜᱮ ᱢᱮᱱᱟᱜᱼᱟ, ᱚᱠᱟᱴᱟᱜ ᱦᱚᱸ ᱮᱥᱠᱟᱨ ᱫᱚ ᱵᱟᱹᱱᱩᱜᱼᱟ᱾ ᱟᱢᱟᱜ ᱡᱚᱦᱟ ᱠᱤᱱ ᱫᱚ ᱴᱩᱴᱩᱨᱤ ᱵᱷᱤᱛᱤᱨ ᱨᱮ ᱡᱷᱟᱞᱠᱟᱣ ᱠᱟᱱᱟ, ᱟᱱᱟᱨ ᱡᱚ ᱠᱮᱪᱟᱜ ᱞᱮᱠᱟ ᱧᱮᱞᱚᱜ ᱠᱟᱱᱟ᱾ 60 ᱨᱟᱹᱱᱤ ᱢᱮᱱᱟᱜ ᱠᱚ ᱨᱮᱦᱚᱸ, 80 ᱪᱷᱩᱴᱠᱤ ᱮᱨᱟ ᱠᱚ ᱟᱨ ᱟᱞᱮᱠᱷᱟ ᱰᱟᱺᱜᱩᱣᱟᱹ ᱠᱩᱲᱤ ᱠᱚ, ᱢᱮᱱᱠᱷᱟᱱ ᱤᱧ ᱨᱮᱱ ᱯᱚᱛᱟᱢ ᱛᱤᱧ ᱫᱚ, ᱤᱧ ᱨᱮᱱ ᱥᱟᱱᱟᱢ ᱠᱷᱚᱱ ᱢᱚᱡᱤᱡ ᱞᱮᱠᱟ ᱫᱚ ᱪᱤᱞᱤ ᱦᱚᱸ ᱵᱟᱹᱱᱩᱜ ᱠᱚᱣᱟ᱾ ᱩᱱᱤ ᱫᱚᱭ ᱮᱸᱜᱟᱛ ᱛᱮᱫ ᱨᱮᱱ ᱥᱟᱫᱷᱮᱨ ᱦᱚᱯᱚᱱ ᱮᱨᱟ ᱠᱟᱱᱟ᱾ ᱡᱟᱱᱟᱢ ᱠᱮᱫᱮᱭᱤᱡ ᱨᱮᱱ ᱵᱟᱪᱷᱟᱣᱤᱡ ᱫᱩᱞᱟᱹᱲᱩ ᱜᱮ᱾ ᱰᱟᱺᱜᱩᱣᱟᱹ ᱠᱩᱲᱤ ᱠᱚᱫᱚ ᱩᱱᱤ ᱠᱚ ᱧᱮᱞ ᱠᱮᱫᱮᱭᱟ ᱟᱨ ᱩᱱᱠᱩ ᱫᱚ ᱩᱱᱤ ᱵᱷᱚᱨᱟᱱ ᱜᱮᱠᱚ ᱢᱮᱛᱟ ᱫᱮᱭᱟ᱾ ᱨᱟᱹᱱᱤ ᱠᱚ ᱟᱨ ᱪᱷᱩᱴᱠᱤ ᱮᱨᱟ ᱠᱚ ᱡᱚᱛᱚ ᱜᱮ ᱩᱱᱤ ᱠᱚ ᱥᱟᱨᱦᱟᱣ ᱠᱮᱫᱮᱭᱟ᱾ ᱜᱟᱛᱮ ᱠᱩᱲᱤ, ᱩᱱᱤ ᱫᱚᱭ ᱚᱠᱚᱭ ᱠᱟᱱᱟ? ᱚᱠᱚᱭ ᱫᱚ ᱟᱸᱜᱟ ᱢᱟᱨᱥᱟᱞ ᱞᱮᱠᱟ ᱯᱤᱨᱤᱫ ᱯᱤᱨᱤᱫ ᱮ ᱦᱤᱡᱩᱜ ᱠᱟᱱ, ᱧᱤᱫᱟᱹ ᱪᱟᱸᱫᱚ ᱞᱮᱠᱟ ᱢᱚᱡᱽ ᱟᱨ ᱥᱤᱧ ᱪᱟᱸᱫᱚ ᱞᱮᱠᱟ ᱡᱷᱟᱠ ᱡᱷᱟᱠ, ᱵᱚᱛᱚᱨ ᱜᱮ ᱡᱷᱟᱹᱱᱰᱤ ᱠᱚ ᱥᱟᱵ ᱟᱠᱟᱫ ᱟᱨ ᱯᱟᱱᱛᱮ ᱟᱠᱟᱱ ᱥᱤᱯᱟᱹᱦᱤ ᱠᱚ ᱞᱮᱠᱟ? ᱤᱧ ᱫᱚ ᱵᱩᱨᱩ ᱱᱟᱞᱟᱱ ᱨᱮᱭᱟᱜ ᱪᱟᱥ ᱠᱚ ᱧᱮᱞ ᱞᱟᱹᱜᱤᱫ ᱤᱧ ᱥᱮᱱ ᱞᱮᱱᱟ᱾ ᱱᱟᱣᱟ ᱪᱟᱥ ᱟᱠᱷᱨᱚᱴ ᱵᱟᱜᱽᱣᱟᱱ ᱛᱮᱧ ᱯᱷᱮᱰᱚᱜ, ᱱᱚᱣᱟ ᱧᱮᱞ ᱞᱟᱹᱜᱤᱫ ᱡᱮ ᱫᱟᱨᱠᱷᱟ ᱱᱟᱹᱲᱤ ᱨᱮ ᱵᱷᱩᱴᱩᱜᱚᱜ ᱠᱟᱱᱟ ᱥᱮ ᱵᱟᱝ, ᱟᱱᱟᱨ ᱫᱟᱨᱮ ᱠᱚᱨᱮ ᱵᱟᱦᱟ ᱥᱟᱵᱚᱜ ᱠᱟᱱᱟ ᱥᱮ ᱵᱟᱝ᱾ ᱵᱟᱹᱦᱩ ᱠᱩᱲᱤ, ᱤᱧᱟᱜ ᱫᱤᱥᱟᱹ ᱟᱹᱣᱨᱤ ᱟᱹᱪᱩᱨᱚᱜ ᱨᱮᱜᱮ ᱤᱧ ᱨᱮᱱ ᱫᱩᱞᱟᱹᱲᱤᱭᱟᱹ ᱨᱟᱡᱽ ᱦᱚᱯᱚᱱ ᱥᱟᱶᱛᱮ ᱤᱧ ᱫᱚ ᱨᱟᱡᱟᱣᱟᱜ ᱨᱟᱛ ᱜᱟᱹᱰᱤ ᱨᱮᱧ ᱫᱩᱲᱩᱵ ᱮᱱᱟ᱾ ᱨᱩᱣᱟᱹᱲ ᱢᱮ, ᱨᱩᱣᱟᱹᱲ ᱢᱮ ᱥᱩᱞᱟᱹᱢᱤᱛ, ᱨᱩᱣᱟᱹᱲ ᱦᱤᱡᱩᱜ, ᱨᱩᱣᱟᱹᱲ ᱦᱤᱡᱩᱜ, ᱡᱮᱢᱚᱱ ᱤᱧ ᱫᱚ ᱟᱢ ᱢᱚᱱ ᱵᱷᱳᱨᱤᱧ ᱧᱮᱞ ᱫᱟᱲᱮᱭᱟᱜ᱾ ᱡᱟᱶᱟᱭ ᱠᱚᱲᱟ, ᱪᱮᱫᱟᱜ ᱟᱯᱮ ᱫᱚ ᱟᱠᱷᱲᱟ ᱛᱟᱞᱟᱨᱮ ᱮᱱᱮᱡ ᱠᱟᱱ ᱡᱚᱠᱷᱮᱡ ᱫᱚ ᱥᱩᱞᱟᱹᱢᱤᱛ ᱫᱚ ᱢᱚᱱ ᱞᱟᱜᱟᱣ ᱠᱟᱛᱮ ᱧᱮᱞᱮ ᱯᱮ ᱢᱮᱱ ᱡᱚᱝ ᱠᱟᱱᱟ? ᱥᱮᱨᱮᱧ ᱠᱚ ᱨᱮᱭᱟᱜ ᱥᱮᱨᱮᱧ 7 ᱦᱟᱹᱴᱤᱧ᱾ ᱮ ᱨᱟᱡᱽ ᱠᱩᱸᱣᱟᱨᱤ, ᱠᱷᱟᱲᱯᱟ ᱛᱮ ᱥᱟᱡᱟᱣ ᱟᱠᱟᱱ ᱟᱢᱟᱜ ᱡᱟᱸᱜᱟ ᱫᱚ ᱛᱤᱱᱟᱹᱜ ᱢᱚᱡᱟ! ᱟᱢᱟᱜ ᱵᱩᱞᱩ ᱫᱚ ᱡᱟᱦᱟᱸᱭ ᱠᱟᱹᱨᱤᱜᱚᱞᱟᱜ ᱛᱤ ᱛᱮ ᱜᱩᱞᱟᱹᱰ ᱟᱠᱟᱫ ᱫᱟᱢᱟᱱ ᱢᱟᱹᱱᱤ ᱞᱮᱠᱟᱱᱟ᱾ ᱟᱢᱟᱜ ᱵᱩᱠᱟᱹ ᱫᱚ ᱜᱩᱞᱟᱹᱰ ᱵᱟᱹᱴᱤ ᱞᱮᱠᱟᱱᱟ᱾ ᱚᱱᱮ ᱚᱱᱟᱨᱮ ᱵᱷᱮᱱᱡᱟᱱᱟᱜ ᱫᱟᱠᱷᱨᱟᱥᱟ ᱫᱚ ᱛᱤᱥ ᱦᱚᱸ ᱵᱟᱝ ᱴᱚᱱᱴᱟᱜᱼᱟ᱾ ᱟᱢᱟᱜ ᱞᱟᱡ ᱫᱚ ᱯᱩᱸᱡᱤ ᱜᱩᱦᱩᱢ ᱞᱮᱠᱟᱱᱟ, ᱚᱠᱟ ᱫᱚ ᱥᱤᱠᱤᱭᱟᱹᱢ ᱵᱟᱦᱟᱛᱮ ᱮᱥᱮᱫ ᱟᱹᱪᱩᱨ ᱟᱠᱟᱱᱟ᱾ ᱟᱢᱟᱜ ᱛᱚᱣᱟ ᱠᱤᱱ ᱫᱚ ᱵᱟᱨᱭᱟ ᱡᱤᱞ ᱦᱚᱯᱚᱱ ᱞᱮᱠᱟᱱᱟ, ᱯᱩᱴᱨᱮᱫ ᱡᱤᱞ ᱨᱮᱱ ᱡᱟᱣᱟ ᱞᱮᱠᱟᱜᱮ᱾ ᱟᱢᱟᱜ ᱦᱚᱴᱚᱜ ᱫᱚ ᱦᱟᱹᱛᱤ ᱥᱚᱱᱟ ᱨᱮᱭᱟᱜ ᱵᱩᱨᱩᱡ ᱞᱮᱠᱟᱱᱟ᱾ ᱟᱢᱟᱜ ᱢᱮᱫ ᱫᱚ ᱦᱮᱥᱵᱚᱱ ᱨᱮᱭᱟᱜ ᱯᱩᱠᱷᱨᱤ ᱞᱮᱠᱟ᱾ ᱟᱢᱟᱜ ᱢᱩ ᱫᱚ ᱫᱟᱢᱟᱥᱠᱟᱥ ᱥᱮᱫ ᱥᱟᱢᱟᱝ ᱟᱠᱟᱫ ᱞᱮᱵᱟᱱᱚᱱ ᱨᱮᱭᱟᱜ ᱵᱩᱨᱩᱡ ᱠᱟᱱᱟ᱾ ᱟᱢᱟᱜ ᱵᱚᱦᱚᱜ ᱫᱚ ᱠᱟᱨᱢᱮᱞ ᱵᱩᱨᱩ ᱞᱮᱠᱟ ᱩᱥᱩᱞᱟ᱾ ᱟᱢᱟᱜ ᱵᱚᱦᱚᱜ ᱩᱵ ᱫᱚ ᱠᱩᱨᱥᱟᱹ ᱵᱟᱦᱟ ᱨᱚᱝ ᱞᱮᱠᱟ ᱫᱟᱞᱟᱭ ᱫᱟᱞᱟᱭ᱾ ᱨᱟᱡᱟ ᱫᱚ ᱚᱱᱟ ᱨᱮᱭᱟᱜ ᱞᱮᱪᱷᱟ ᱛᱮᱭ ᱦᱟᱡᱚᱛ ᱟᱠᱟᱱᱟ᱾ ᱨᱟᱹᱥᱠᱟᱹ ᱛᱮ ᱯᱮᱨᱮᱡ ᱟᱠᱟᱱ ᱤᱧ ᱨᱮᱱ ᱫᱩᱞᱟᱹᱲᱤᱭᱟᱹ, ᱟᱢ ᱫᱚ ᱛᱤᱱᱟᱹᱜ ᱮᱢ ᱢᱚᱡᱟ! ᱦᱮᱲᱟᱢᱮᱢ ᱪᱷᱮᱢᱠᱮᱪᱮᱡᱼᱟ᱾ ᱟᱢ ᱫᱚ ᱠᱷᱤᱡᱩᱨ ᱫᱟᱨᱮ ᱞᱮᱠᱟᱱᱟ᱾ ᱟᱢᱟᱜ ᱛᱚᱣᱟ ᱠᱤᱱ ᱫᱚ ᱚᱱᱟ ᱨᱮᱭᱟᱜ ᱛᱷᱚᱯᱟ ᱞᱮᱠᱟ᱾ ᱤᱧ ᱫᱚᱧ ᱢᱮᱱ ᱠᱮᱫᱟ, ᱤᱧ ᱫᱚ ᱱᱚᱣᱟ ᱠᱷᱤᱡᱩᱨ ᱨᱮᱧ ᱫᱮᱡᱚᱜᱼᱟ ᱟᱨ ᱚᱱᱟ ᱨᱮᱭᱟᱜ ᱡᱚᱧ ᱜᱚᱫᱟ᱾ ᱟᱢᱟᱜ ᱛᱚᱣᱟ ᱠᱤᱱ ᱫᱚ ᱤᱧ ᱞᱟᱹᱜᱤᱫ ᱫᱟᱠᱷᱨᱟᱥᱟ ᱛᱷᱚᱯᱟ ᱦᱩᱭᱩᱜ ᱢᱟ᱾ ᱟᱢᱟᱜ ᱥᱟᱦᱮᱫ ᱨᱮᱭᱟᱜ ᱵᱟᱥ ᱫᱚ ᱥᱤᱭᱳ ᱞᱮᱠᱟ ᱟᱨ ᱟᱢᱟᱜ ᱪᱚᱜ ᱥᱚᱨᱚᱥ ᱫᱟᱠᱷᱨᱟᱥᱟ ᱞᱮᱠᱟ ᱦᱩᱭᱩᱜᱼᱟ᱾ ᱚᱱᱮ ᱚᱠᱟ ᱫᱟᱠᱷᱨᱟᱥᱟ ᱫᱚ ᱫᱩᱞᱟᱹᱲᱤᱭᱟᱹᱣᱟᱜ ᱞᱩᱴᱤ ᱟᱨ ᱯᱟᱱᱛᱤ ᱰᱟᱴᱟ ᱥᱮᱫ ᱛᱮ ᱟᱹᱛᱩ ᱯᱷᱮᱰᱚᱜ ᱠᱟᱱ᱾ ᱵᱟᱹᱦᱩ ᱠᱩᱲᱤ, ᱤᱧ ᱫᱚ ᱤᱧ ᱨᱮᱱ ᱫᱩᱞᱟᱹᱲᱤᱭᱟᱹ ᱨᱮᱱ ᱠᱟᱱᱟ ᱟᱨ ᱤᱧ ᱨᱮᱱ ᱜᱮ ᱩᱱᱤᱭᱟᱜ ᱜᱚᱨᱚᱡᱽ ᱫᱚ᱾ ᱫᱮᱞᱟ ᱦᱤᱡᱩᱜ ᱢᱮ, ᱤᱧ ᱨᱮᱱ ᱫᱩᱞᱟᱹᱲᱤᱭᱟᱹ ᱛᱤᱧ, ᱱᱟᱜᱽᱨᱟᱦᱟ ᱵᱟᱦᱨᱮ ᱛᱮᱞᱟᱝ ᱪᱟᱞᱟᱜ, ᱟᱛᱳ ᱨᱮᱜᱮ ᱧᱤᱫᱟᱹ ᱞᱟᱝ ᱵᱤᱛᱟᱹᱣᱟ᱾ ᱫᱮᱞᱟ ᱥᱮᱛᱟᱜ ᱨᱮ ᱫᱟᱜ ᱵᱟᱜᱽᱣᱟᱱ ᱧᱮᱧᱮᱞ ᱞᱟᱝ ᱪᱟᱞᱟᱜᱼᱟ᱾ ᱟᱨ ᱞᱟᱝ ᱧᱮᱞᱟ ᱫᱟᱜᱽ ᱱᱟᱹᱲᱤ ᱫᱚ ᱵᱩᱴᱟᱹ ᱟᱠᱟᱱᱟ ᱥᱮ ᱵᱟᱝ, ᱫᱟᱨᱠᱷᱟ ᱵᱟᱦᱟ ᱫᱚ ᱥᱟᱲ ᱟᱠᱟᱱᱟ ᱥᱮ ᱵᱟᱝ, ᱟᱨ ᱟᱱᱟᱨ ᱫᱟᱨᱮ ᱠᱚᱫᱚ ᱵᱟᱦᱟᱣ ᱟᱠᱟᱱᱟ ᱥᱮ ᱵᱟᱝ᱾ ᱚᱸᱰᱮ ᱜᱮ ᱤᱧ ᱫᱚ ᱟᱢ ᱤᱧᱟᱹᱜ ᱫᱩᱞᱟᱹᱲᱤᱧ ᱮᱢᱟᱢᱟ᱾ ᱫᱩᱫᱷᱟᱹᱭ ᱵᱟᱦᱟ ᱨᱮᱭᱟᱜ ᱥᱚ ᱫᱚ ᱯᱟᱥᱱᱟᱣᱜ ᱠᱟᱱᱟ᱾ ᱟᱞᱟᱝᱟᱜ ᱫᱩᱣᱟᱹᱨᱟ ᱱᱟᱣᱟ ᱟᱨ ᱢᱟᱨᱮ ᱥᱟᱱᱟᱢ ᱞᱮᱠᱟᱱ ᱥᱤᱵᱤᱞ ᱡᱚ ᱢᱮᱱᱟᱜᱼᱟ, ᱚᱠᱟ ᱫᱚ ᱤᱧ ᱨᱮᱱ ᱫᱩᱞᱟᱹᱲᱤᱭᱟᱹ ᱛᱤᱧ, ᱤᱧ ᱫᱚ ᱤᱨᱟᱹᱞ ᱦᱟᱹᱴᱤᱧ ᱨᱮᱭᱟᱜ᱾ ᱚᱦᱟᱭ ᱠᱚᱲᱟ ᱵᱚᱭᱦᱟ ᱵᱟᱲᱮᱢ ᱛᱟᱦᱮᱱ ᱛᱤᱧ ᱠᱷᱟᱱ, ᱚᱠᱚᱭ ᱫᱚ ᱮᱸᱜᱟᱹᱧᱟ ᱛᱚᱣᱟᱭ ᱱᱩᱱᱩ ᱞᱮᱫ᱾ ᱡᱩᱫᱤ ᱵᱟᱦᱨᱮ ᱨᱮᱧ ᱧᱟᱯᱟᱢ ᱞᱮᱢ ᱠᱷᱟᱱ, ᱤᱧ ᱫᱚ ᱟᱢᱤᱧ ᱪᱚᱜ ᱟᱢ ᱠᱮᱢᱟ, ᱟᱨ ᱤᱧ ᱫᱚ ᱚᱠᱚᱭ ᱦᱚᱸ ᱚᱦᱚ ᱠᱚ ᱱᱤᱥᱲᱟᱹᱣ ᱞᱤᱧᱟᱹ᱾ ᱤᱧ ᱫᱚ ᱟᱢᱟᱜ ᱛᱤ ᱥᱟᱵ ᱠᱟᱛᱮ ᱟᱢ ᱫᱚ ᱤᱧ ᱜᱚᱜᱚᱣᱟᱜ ᱚᱲᱟᱜ ᱛᱮᱧ ᱟᱹᱜᱩ ᱠᱮᱢᱟ᱾ ᱟᱢ ᱫᱚ ᱚᱸᱰᱮ ᱜᱮᱢ ᱪᱮᱫ ᱠᱤᱧᱟᱹ᱾ ᱤᱧ ᱫᱚ ᱟᱢ ᱵᱷᱤᱸᱡᱟᱱ ᱟᱠᱟᱫ ᱫᱟᱠ ᱨᱟᱥᱟᱧ ᱧᱩ ᱚᱪᱚ ᱠᱮᱢᱟ ᱟᱨ ᱤᱧᱟᱹᱜ ᱟᱱᱟᱨ ᱨᱮᱭᱟᱜ ᱨᱟᱥᱟ ᱜᱮ᱾ ᱩᱱᱤᱭᱟᱜ ᱞᱮᱸᱜᱟ ᱥᱩᱯᱩ ᱫᱚ ᱤᱧᱟᱹᱜ ᱵᱚᱦᱚᱜ ᱞᱟᱛᱟᱨ ᱨᱮ ᱛᱟᱦᱮᱱ ᱠᱷᱟᱱ ᱟᱨ ᱩᱱᱤᱭᱟᱜ ᱡᱚᱡᱚᱢ ᱥᱩᱯᱩ ᱫᱚ ᱤᱧᱮ ᱦᱟᱹᱲᱩᱵ ᱞᱤᱧ ᱠᱷᱟᱱ᱾ ᱡᱟᱶᱟᱭ ᱠᱚᱲᱟ, ᱮ ᱡᱮᱨᱩᱥᱟᱞᱮᱢ ᱨᱮᱱ ᱠᱩᱲᱤ ᱠᱚ, ᱤᱧ ᱫᱚ ᱟᱯᱮᱧ ᱱᱮᱦᱚᱨ ᱟᱯᱮ ᱠᱟᱱᱟ, ᱫᱩᱞᱟᱹᱲ ᱫᱚ ᱩᱱ ᱦᱟᱹᱵᱤᱡ ᱟᱞᱚᱯᱮ ᱵᱩᱥᱠᱩᱭᱮᱭᱟ, ᱛᱤᱱ ᱦᱟᱹᱵᱤᱡ ᱚᱱᱟ ᱨᱮᱭᱟᱜ ᱥᱟᱹᱨᱤ ᱚᱠᱛᱮ ᱵᱟᱝ ᱦᱤᱡᱩᱜ᱾ ᱫᱩᱞᱟᱹᱲ ᱫᱚ ᱜᱩᱡᱩᱜ ᱞᱮᱠᱟ ᱫᱟᱲᱮᱭᱟᱱᱟ᱾ ᱡᱚᱲᱟ, ᱟᱡᱨᱮᱱ ᱫᱩᱞᱟᱹᱲᱤᱭᱟᱹᱣᱟᱜ ᱛᱟᱨᱮᱱ ᱨᱮ ᱴᱮᱸᱰᱟᱨ ᱠᱟᱛᱮ ᱦᱟᱦᱟᱝᱠᱟᱨ ᱥᱮᱡ ᱠᱷᱚᱱ ᱫᱚ ᱚᱠᱚᱭᱮ ᱦᱤᱡᱩᱜ ᱠᱟᱱᱟ? ᱵᱟᱹᱦᱩ ᱠᱩᱲᱤ, ᱤᱧ ᱫᱚ ᱥᱮᱣ ᱫᱟᱨᱮ ᱵᱩᱴᱟᱹᱨᱮᱧ ᱮᱵᱷᱮᱱ ᱠᱮᱫ ᱢᱮᱭᱟ᱾ ᱚᱸᱰᱮ ᱜᱮ ᱟᱢ ᱜᱚᱜᱚ ᱫᱚ ᱟᱢ ᱠᱩᱠᱷᱤᱨᱤᱭᱮ ᱜᱟᱲᱦᱟᱣ ᱠᱮᱫ ᱢᱮᱭᱟ᱾ ᱱᱚᱸᱰᱮ ᱜᱮ ᱩᱱᱤ ᱫᱚ ᱟᱢ ᱤᱭᱟᱹᱛᱮᱭᱮ ᱵᱮᱫᱚᱱ ᱞᱮᱱᱟ ᱟᱨᱮ ᱡᱟᱱᱟᱢ ᱠᱮᱫ ᱢᱮᱭᱟ᱾ ᱢᱤᱫᱴᱮᱱ ᱢᱚᱦᱚᱨ ᱪᱷᱟᱯ ᱞᱮᱠᱟ ᱟᱢᱟᱜ ᱚᱱᱛᱚᱨ ᱨᱮ ᱫᱚᱦᱚᱭᱤᱧ ᱢᱮ, ᱢᱤᱫᱴᱮᱱ ᱢᱚᱦᱚᱨ ᱪᱷᱟᱯ ᱞᱮᱠᱟ ᱟᱢᱟᱜ ᱥᱩᱯᱩᱨ ᱨᱮᱜᱮ᱾ ᱮᱱᱛᱮ ᱫᱩᱞᱟᱹᱲ ᱫᱚ ᱢᱚᱨᱚᱱ ᱞᱮᱠᱟ ᱫᱟᱲᱮᱭᱟᱱ ᱜᱮᱭᱟ, ᱟᱨ ᱫᱩᱞᱟᱹᱲ ᱟᱡ ᱫᱚ ᱯᱟᱛᱟᱞᱯᱩᱨᱤ ᱞᱮᱠᱟ ᱫᱟᱲᱮᱭᱟᱱ ᱜᱮᱭᱟ᱾ ᱚᱱᱟ ᱨᱮᱭᱟᱜ ᱢᱟᱞᱠᱟᱣ ᱫᱚ ᱥᱮᱸᱜᱮᱞ ᱨᱮᱭᱟᱜ ᱢᱟᱞᱠᱟᱣ ᱠᱟᱱᱟ᱾ ᱡᱩᱞ ᱨᱟᱠᱟᱵ ᱮᱱ ᱥᱮᱸᱜᱮᱞ ᱞᱮᱫ ᱜᱮ᱾ ᱟᱭᱢᱟ ᱫᱟᱜ ᱠᱚᱫᱚ ᱫᱩᱞᱟᱹᱲ ᱵᱟᱭ ᱤᱬᱤᱡ ᱫᱟᱲᱮᱭᱟᱜ ᱠᱟᱱᱟ, ᱟᱨ ᱵᱟᱝ ᱫᱚ ᱵᱟᱹᱰᱤ ᱫᱟᱜ ᱠᱚ ᱚᱱᱟᱭ ᱰᱩᱵᱟᱹ ᱫᱟᱲᱮᱭᱟᱜ ᱠᱟᱱ᱾ ᱡᱟᱦᱟᱸᱭ ᱦᱚᱲ ᱫᱩᱞᱟᱹᱲ ᱠᱤᱨᱤᱧ ᱞᱟᱹᱜᱤᱫ ᱟᱭᱟᱜ ᱚᱲᱟᱜ ᱨᱮᱭᱟᱜ ᱥᱟᱱᱟᱢ ᱫᱷᱚᱱᱮ ᱮᱢ ᱞᱮᱱᱠᱷᱟᱱ, ᱚᱱᱟ ᱫᱚᱠᱚ ᱱᱤᱦᱟᱹᱛ ᱠᱮᱭᱟ᱾ ᱵᱟᱹᱦᱩ ᱵᱚᱭᱦᱟ, ᱢᱤᱫᱴᱮᱱ ᱦᱩᱰᱤᱧ ᱢᱤᱥᱨᱟ ᱢᱮᱱᱟᱭ ᱛᱟᱞᱮᱭᱟ, ᱩᱱᱤᱭᱟᱜ ᱛᱚᱣᱟ ᱠᱤᱱ ᱜᱮ ᱟᱹᱣᱨᱤᱭᱟᱛᱟᱭᱟ᱾ ᱚᱠᱟ ᱦᱤᱞᱳᱜ ᱩᱱᱤ ᱨᱮᱱ ᱯᱮᱲᱟ ᱠᱚ ᱞᱟᱜᱟᱣᱜᱼᱟ, ᱮᱱ ᱦᱤᱞᱳᱜ ᱟᱞᱮ ᱫᱚ ᱟᱞᱮ ᱨᱮᱱ ᱢᱤᱥᱨᱟ ᱞᱟᱹᱜᱤᱫ ᱪᱮᱫ ᱞᱮ ᱪᱮᱠᱟᱭᱟ? ᱡᱩᱫᱤ ᱯᱟᱹᱪᱨᱤ ᱛᱟᱦᱮᱱ ᱠᱷᱟᱱ, ᱟᱞᱮ ᱫᱚ ᱩᱱᱤ ᱪᱮᱛᱟᱱ ᱨᱮ ᱨᱩᱯᱟᱹ ᱨᱮᱭᱟᱜ ᱵᱩᱨᱩᱡᱽ ᱞᱮ ᱵᱮᱱᱟᱣ ᱠᱮᱭᱟ᱾ ᱡᱩᱫᱤ ᱫᱩᱣᱟᱹᱨ ᱮ ᱛᱟᱦᱮᱱ ᱠᱷᱟᱱ, ᱟᱞᱮ ᱫᱚ ᱩᱱᱤ ᱫᱮᱵᱽ ᱫᱟᱹᱨᱩ ᱠᱟᱴ ᱢᱚᱥᱛᱚᱠ ᱛᱟᱞ ᱛᱮᱞᱮ ᱮᱴᱮᱫ ᱟᱹᱪᱩᱨ ᱠᱮᱭᱟ᱾ ᱵᱟᱹᱦᱩ, ᱤᱧ ᱫᱚᱧ ᱯᱟᱹᱪᱨᱤ ᱠᱟᱱᱟ ᱟᱨ ᱤᱧᱟᱹᱜ ᱛᱚᱣᱟ ᱠᱤᱱ ᱫᱚ ᱟᱥᱚᱞ ᱨᱮ ᱵᱩᱨᱩᱡ ᱞᱮᱠᱟ ᱠᱟᱱᱟ᱾ ᱚᱱᱟ ᱤᱭᱟᱹᱛᱮ ᱤᱧ ᱫᱚ ᱩᱱᱤᱭᱟᱜ ᱢᱮᱫ ᱥᱟᱢᱟᱝ ᱨᱮᱫᱚᱧ ᱩᱱᱤ ᱠᱟᱱ ᱜᱮᱭᱟ, ᱚᱠᱚᱭ ᱫᱚ ᱥᱩᱞᱩᱠ ᱮ ᱟᱹᱜᱩᱭᱮᱫ ᱠᱟᱱ᱾ ᱡᱟᱶᱟᱭ, ᱵᱟᱞ ᱦᱟᱢᱚᱱ ᱨᱮ ᱥᱩᱞᱮᱢᱟᱱᱟᱜ ᱫᱟᱜ ᱵᱟᱜᱽᱣᱟᱱ ᱢᱮᱱᱟᱜ ᱛᱟᱭᱟ᱾ ᱩᱱᱤ ᱫᱚ ᱟᱭᱟᱜ ᱫᱟᱜ ᱵᱟᱜᱽᱣᱟᱱ ᱫᱚ ᱦᱚᱨᱦᱚ ᱠᱚᱭ ᱮᱢᱟ ᱠᱚ ᱠᱟᱱᱟ᱾ ᱢᱤᱢᱤᱫ ᱦᱚᱲ ᱚᱱᱟ ᱡᱚ ᱧᱩᱛᱩᱢ ᱛᱮ ᱨᱩᱯᱟᱹ ᱨᱮᱭᱟᱜ 1000 ᱥᱮᱠᱮᱞ ᱮᱢᱚᱜ ᱦᱩᱭᱩᱜ ᱛᱟᱠᱚᱣᱟ᱾ ᱢᱮᱱᱠᱷᱟᱱ ᱤᱧᱟᱹᱜ ᱫᱟᱜ ᱵᱟᱜᱽᱣᱟᱱ ᱫᱚ ᱤᱧᱟᱹᱜ ᱠᱟᱱᱟ᱾ ᱥᱩᱞᱮᱢᱟᱱ, ᱱᱮ ᱦᱟᱛᱟᱣ ᱢᱮ ᱱᱚᱣᱟ 1000 ᱥᱮᱠᱮᱞ᱾ ᱱᱚᱣᱟ ᱫᱚ ᱟᱢ ᱞᱟᱹᱜᱤᱫ ᱠᱟᱱᱟ ᱟᱨ ᱱᱚᱣᱟ 200 ᱥᱮᱠᱮᱞ ᱫᱚ ᱩᱱᱠᱩ ᱞᱟᱹᱜᱤᱫ, ᱚᱠᱚᱭ ᱫᱚ ᱚᱱᱟ ᱨᱮᱭᱟᱜ ᱡᱚ ᱠᱚ ᱦᱚᱨᱦᱚᱭᱮᱫ ᱠᱟᱱ᱾ ᱮ ᱟᱢ ᱵᱟᱜᱽᱣᱟᱱ ᱨᱮ ᱛᱟᱦᱮᱱ ᱠᱟᱹᱱᱤᱡ, ᱤᱧ ᱨᱮᱱ ᱜᱟᱛᱮ ᱠᱚ ᱟᱢᱟᱜ ᱟᱲᱟᱝ ᱟᱸᱡᱚᱢ ᱥᱟᱱᱟᱭᱮᱫ ᱠᱚᱣᱟ, ᱟᱢᱟᱜ ᱟᱲᱟᱝ ᱟᱸᱡᱚᱢ ᱦᱚᱪᱚ ᱞᱮᱢ᱾ ᱵᱟᱹᱦᱩ, ᱫᱮᱞᱟ ᱫᱟᱹᱲ ᱟᱹᱜᱩᱭ ᱢᱮ, ᱤᱧ ᱨᱮᱱ ᱫᱩᱞᱟᱹᱲ, ᱢᱤᱫᱴᱮᱱ ᱥᱤᱞᱤᱯ ᱡᱤᱞ ᱞᱮᱠᱟ ᱥᱮ ᱜᱚᱱᱫᱨᱚᱥ ᱫᱟᱨᱮ ᱨᱮᱭᱟᱜ ᱵᱩᱨᱩ ᱨᱮ ᱡᱷᱟᱝᱠᱟᱲ ᱡᱤᱞ ᱞᱮᱠᱟ ᱩᱥᱟᱹᱨᱟ ᱦᱤᱡᱩᱜ ᱢᱮ᱾